ᱠᱟᱛᱮ ᱜᱩᱞᱤ ᱠᱚ ᱟᱲᱟᱜ ᱞᱮᱫᱟ ᱟᱨ ᱚᱱᱟ ᱨᱮᱱ ᱢᱩᱞ ᱫᱳᱥᱤᱫᱟᱨ ᱥᱟᱡᱟᱠ ᱟᱞᱟᱢ ᱮ ᱜᱚᱡ ᱮᱱᱟᱭ ᱤᱱᱠᱟᱣᱩᱱᱴᱟᱨ ᱛᱮ᱾ ᱯᱩᱞᱤᱥᱟᱜ ᱜᱩᱞᱤ ᱛᱮ ᱩᱱᱤ ᱜᱚᱡ ᱟᱠᱟᱱᱟ᱾ ᱟᱨ ᱱᱚᱣᱟ ᱵᱟᱵᱚᱫ ᱛᱮᱜᱮ ᱠᱤᱱᱛᱩ ᱤᱧ ᱥᱟᱞᱟᱜ ᱱᱤᱛ ᱵᱟᱨᱭᱟ ᱠᱮᱥ ᱠᱤᱱ ᱡᱚᱯᱲᱟᱣ ᱟᱠᱟᱱᱟ᱾ ᱢᱤᱫ ᱫᱚ ᱵᱤᱡᱮᱯᱤ ᱨᱮᱱ ᱮᱢᱮᱞᱮ, ᱦᱟᱵᱤᱵᱽᱯᱩᱨ ᱨᱮᱱ ᱮᱢᱮᱞᱮ ᱡᱩᱭᱮᱞ ᱢᱩᱨᱢᱩ ᱜᱚᱢᱠᱮ ᱟᱨ ᱢᱤᱫ ᱫᱚ ᱮᱥᱴᱤ ᱥᱮᱞ ᱨᱮᱱ ᱯᱨᱮᱥᱤᱰᱮᱱᱴ, ᱢᱟᱞᱫᱟ ᱦᱚᱱᱚᱛ ᱮᱥᱴᱤ ᱥᱮᱞ ᱨᱮᱱ ᱯᱨᱮᱥᱤᱰᱮᱱᱴ ᱪᱩᱱᱤᱭᱟ ᱢᱩᱨᱢᱩ᱾ ᱜᱚᱢᱠᱮ, ᱟᱭᱢᱟ ᱥᱟᱨᱦᱟᱣ ᱴᱨᱟᱭᱤᱵᱽ ᱴᱤᱵᱷᱤ ᱥᱟᱞᱟᱜ ᱡᱚᱯᱲᱟᱣ ᱞᱟᱹᱜᱤᱫ ᱛᱮ᱾ ᱮᱱᱠᱷᱟᱱ ᱪᱩᱱᱤᱭᱟ ᱜᱚᱢᱠᱮ, ᱟᱢ ᱴᱷᱮᱱ ᱯᱳᱭᱞᱳ ᱠᱩᱠᱞᱤᱧ ᱫᱚᱦᱚᱭᱟ, ᱚᱱᱟ ᱫᱚ ᱡᱟᱦᱟᱸ ᱧᱮᱞᱚᱜ ᱠᱟᱱᱟ ᱱᱚᱨᱛᱷ ᱵᱮᱝᱜᱚᱞ ᱨᱮᱱᱟᱜ, ᱵᱤᱥᱮᱥ ᱠᱟᱛᱮ ᱡᱟᱦᱟᱸ ᱠᱟᱛᱷᱟᱧ ᱞᱟᱹᱭᱟ, ᱱᱚᱨᱛᱷ ᱵᱮᱝᱜᱚᱞ ᱨᱮ ᱠᱤᱱᱛᱩ ᱦᱟᱢᱞᱟ ᱪᱮᱛᱟᱱ ᱦᱟᱢᱞᱟ ᱨᱮᱱᱟᱜ ᱪᱤᱛᱟᱹᱨ ᱧᱮᱞ ᱧᱟᱢᱚᱜ ᱠᱟᱱᱟ ᱟᱨ ᱱᱤᱛ ᱯᱩᱞᱤᱥ ᱪᱮᱛᱟᱱ ᱤᱱᱠᱟᱣᱩᱱᱴᱟᱨ ᱟᱨ ᱚᱱᱟ ᱯᱚᱨᱮ ᱱᱤᱛ ᱩᱱᱤ ᱟᱥᱟᱢᱤ ᱠᱚ ᱜᱚᱡ ᱠᱮᱫᱮᱭᱟ᱾ ᱱᱚᱣᱟ ᱤᱫᱤ ᱠᱟᱛᱮ ᱟᱢᱟᱜ ᱯᱨᱚᱛᱤᱠᱨᱤᱭᱟ ᱪᱮᱫ ᱢᱮᱱᱟᱜ ᱠᱟᱫᱟ ᱜᱚᱢᱠᱮ? ᱫᱮᱠᱷᱚ, ᱡᱟᱦᱟᱱ ᱜᱷᱚᱴᱚᱱᱟ ᱡᱚᱠᱷᱚᱱ ᱜᱷᱚᱴᱟᱜᱼᱟ, ᱚᱱᱟ ᱫᱚ ᱟᱭᱢᱟ ᱨᱚᱠᱚᱢ ᱠᱟᱨᱚᱱ ᱛᱟᱦᱮᱱᱟ᱾ ᱛᱚ ᱠᱳᱱᱳ ᱜᱷᱚᱴᱚᱱᱟ ᱜᱮ ᱚᱠᱚᱭ ᱦᱚᱸ ᱵᱟᱵᱚᱱ ᱠᱷᱚᱡᱚᱜ ᱠᱟᱱᱟ ᱵᱚᱱ, ᱠᱤᱱᱛᱩ ᱱᱤᱭᱟᱹ ᱟᱵᱚᱣᱟᱜ ᱫᱳᱭᱱᱚᱱᱫᱤᱱ ᱡᱟᱦᱟᱸ ᱡᱤᱵᱚᱱ ᱚᱛᱤᱵᱟᱦᱤᱛᱚᱜ ᱠᱟᱱ, ᱚᱱᱟ ᱥᱟᱶ ᱥᱟᱶ ᱛᱮᱜᱮ ᱠᱤᱪᱷᱩ ᱠᱤᱪᱷᱩ ᱜᱷᱚᱴᱚᱱᱟ ᱠᱤᱱᱛᱩ ᱜᱷᱚᱴᱟᱜ ᱠᱟᱱ ᱜᱮᱭᱟ᱾ ᱛᱚ ᱡᱚᱛᱚ ᱜᱷᱚᱴᱚᱱᱟ ᱜᱮ ᱱᱚᱝᱠᱟᱱ ᱡᱟᱦᱟᱸ ᱜᱷᱚᱴᱟᱜ ᱠᱟᱱᱟ, ᱚᱠᱟ ᱠᱚ ᱵᱟᱹᱲᱤᱡ ᱜᱷᱚᱴᱚᱱᱟ ᱠᱟᱱ, ᱱᱤᱭᱟᱹ ᱫᱚ ᱥᱟᱵᱷᱟᱵᱤᱠ ᱵᱷᱟᱵᱮ ᱱᱤᱭᱟᱹ ᱠᱚᱫᱚ ᱚᱠᱚᱭ ᱦᱚᱸ ᱵᱟᱵᱚᱱ ᱠᱷᱚᱡᱚᱜ ᱠᱟᱱᱟ ᱵᱚᱱ ᱢᱚᱱ ᱚᱱᱛᱚᱨ ᱠᱷᱚᱡ ᱫᱚ᱾ ᱛᱚ ᱱᱤᱭᱟᱹ ᱫᱚ ᱚᱱᱚᱵᱷᱤᱯᱨᱮᱛᱚ᱾ ᱛᱚ ᱱᱤᱭᱟᱹ ᱟᱞᱮ ᱡᱟᱦᱟᱸ ᱱᱤᱭᱟᱹ ᱯᱚᱥᱪᱤᱢ ᱵᱟᱝᱞᱟ ᱨᱮᱱ ᱡᱟᱦᱟᱸ ᱢᱩᱠᱠᱷᱚᱢᱚᱱᱛᱨᱤ ᱦᱮᱱᱟᱭ, ᱩᱱᱤ ᱥᱚᱵ ᱥᱚᱢᱚᱭ ᱜᱮ ᱥᱚᱨᱵᱚᱫᱟᱭ ᱜᱮ ᱢᱮᱱ ᱤᱫᱤ ᱟᱠᱟᱫᱟᱭ, ᱯᱨᱚᱛᱛᱮᱠᱴᱟ ᱵᱤᱥᱚᱭ ᱨᱮᱜᱮ ᱩᱱᱤ ᱠᱤᱱᱛᱩ ᱡᱚᱛᱷᱮᱥᱴᱚ ᱳᱣᱟᱠᱤᱵᱚᱦᱚᱞ ᱮᱵᱚᱝ ᱡᱚᱛᱷᱮᱥᱴᱚ ᱛᱚᱫᱟᱨᱚᱠᱤ ᱥᱟᱶ ᱛᱮᱜᱮ ᱡᱚᱛᱚ ᱠᱟᱹᱢᱤ ᱠᱚᱨᱟᱣ ᱨᱮᱭᱟᱜ ᱪᱮᱥᱴᱟ ᱤᱫᱤᱭᱮᱫᱟᱭ᱾ ᱛᱚ ᱥᱟᱵᱷᱟᱵᱤᱠ ᱵᱷᱟᱵᱮ ᱦᱚᱸᱜᱼᱚᱭ ᱡᱮ ᱠᱚᱭᱮᱠᱴᱟ ᱫᱤᱱ ᱫᱷᱚᱨᱮ ᱱᱤᱭᱟᱹ ᱜᱷᱚᱴᱚᱱᱟ ᱜᱷᱚᱴᱟᱣ ᱮᱱᱟ ᱱᱤᱭᱟᱹ 2025 ᱨᱮ, ᱦᱮᱸ᱾ ᱮᱠᱟᱞ ᱛᱮᱜᱮ, ᱮᱱᱠᱷᱟᱱ ᱱᱮᱴᱣᱟᱨᱠ ᱨᱮᱱᱟᱜ ᱢᱤᱫᱴᱟᱝ ᱤᱥᱩ ᱦᱤᱡᱩᱜ ᱠᱟᱱᱟ᱾ ᱜᱚᱢᱠᱮ, ᱟᱨᱚ ᱟᱢ ᱴᱷᱮᱱᱤᱧ ᱦᱤᱡᱩᱜᱼᱟ, ᱮᱱᱠᱷᱟᱱ ᱟᱨᱚ ᱡᱩᱣᱮᱞ ᱢᱩᱨᱢᱩ ᱜᱚᱢᱠᱮ ᱴᱷᱮᱱ ᱠᱩᱠᱞᱤᱧ ᱫᱚᱦᱚᱭᱟ᱾ ᱡᱩᱣᱮᱞ ᱢᱩᱨᱢᱩ ᱜᱚᱢᱠᱮ, ᱮᱱᱠᱷᱟᱱ ᱡᱟᱦᱟᱸ ᱱᱚᱣᱟ ᱜᱩᱞᱤ ᱨᱮᱱᱟᱜ ᱜᱷᱚᱴᱚᱱᱟ ᱡᱟᱦᱟᱸ ᱦᱩᱭ ᱟᱠᱟᱱᱟ, ᱚᱱᱟ ᱧᱮᱞᱚᱜ ᱠᱟᱱᱟ ᱡᱮ ᱩᱱᱤ ᱟᱥᱟᱢᱤ ᱡᱟᱦᱟᱸᱭ ᱛᱟᱦᱮᱸ ᱠᱟᱱᱟᱭ, ᱥᱟᱡᱟᱠ ᱟᱞᱚᱢ, ᱩᱱᱤ ᱠᱤᱱᱛᱩ ᱥᱤᱢᱟᱱᱟ ᱯᱟᱨᱚᱢ ᱠᱟᱛᱮ ᱵᱟᱝᱞᱟᱫᱮᱥ ᱮ ᱪᱟᱞᱟᱜ ᱠᱟᱱ ᱛᱟᱦᱮᱸᱜᱼᱟᱭ᱾ ᱮᱱᱠᱷᱟᱱ ᱵᱟᱝᱞᱟᱫᱮᱥ ᱥᱟᱞᱟᱜ ᱡᱟᱦᱟᱸ ᱢᱤᱫᱴᱟᱝ ᱞᱤᱝᱠ ᱧᱮᱞᱚᱜ ᱠᱟᱱᱟ, ᱱᱚᱣᱟ ᱤᱫᱤ ᱠᱟᱛᱮ ᱡᱟᱦᱟᱱᱟᱜ ᱮᱢ ᱞᱟᱹᱭᱟ ᱜᱚᱢᱠᱮ? ᱦᱮᱸ, ᱞᱟᱹᱭ ᱫᱚ ᱱᱤᱭᱟᱹ ᱜᱮ, ᱟᱹᱰᱤ ᱫᱩᱠ ᱨᱮᱭᱟᱜ ᱠᱟᱛᱷᱟ ᱠᱟᱱᱟ᱾ ᱟᱫᱚ ᱱᱚᱣᱟ ᱫᱩᱠ ᱥᱟᱞᱟᱜ ᱤᱧ ᱞᱟᱹᱭᱮᱫ ᱠᱟᱱᱟ, ᱵᱟᱹᱧ ᱨᱚᱲ ᱞᱮᱠᱷᱟᱱ ᱦᱚᱸ ᱵᱟᱝ ᱦᱩᱭᱩᱜ ᱠᱟᱱᱟ᱾ ᱠᱟᱨᱚᱱ ᱪᱩᱱᱤᱭᱟ ᱫᱟ ᱡᱮᱴᱟᱭ ᱞᱟᱹᱭ ᱠᱮᱫᱟ ᱡᱮ ᱢᱚᱢᱚᱛᱟ ᱵᱮᱱᱟᱨᱡᱤᱭᱟᱜ ᱱᱮᱛᱨᱤᱛᱵ ᱛᱮ ᱡᱟᱦᱟᱸ ᱩᱱᱤ ᱡᱮ ᱫᱤᱠ ᱱᱤᱨᱫᱮᱥ ᱡᱟᱦᱟᱸᱭ ᱥᱟᱞᱟ ᱜᱚᱴᱟᱭᱮᱫ ᱠᱟᱱ, ᱜᱚᱴᱟ ᱜᱮ ᱢᱚᱡᱽ ᱦᱩᱭᱩᱜ, ᱡᱮ ᱱᱚᱜᱼᱚᱭ ᱵᱟᱹᱲᱤᱡ ᱪᱮᱛᱟᱱ ᱚᱠᱚᱭ ᱠᱚ ᱠᱟᱹᱢᱤᱭᱮᱫ ᱠᱟᱱ ᱟᱨ ᱱᱚᱝᱠᱟ ᱜᱩᱞᱤ ᱠᱚ ᱪᱟᱞᱟᱣᱮᱫ ᱠᱟᱱ, ᱟᱫᱚ ᱱᱩᱭ ᱜᱮ ᱵᱟᱝᱢᱟ ᱩᱱᱤ ᱧᱮᱞ ᱜᱚᱴᱟᱭᱮᱫᱟ᱾ ᱥᱟᱹᱨᱤ ᱠᱟᱛᱷᱟ ᱠᱟᱱ ᱜᱮᱭᱟ, ᱢᱩᱠᱠᱷᱚ ᱢᱚᱱᱛᱨᱤ ᱠᱟᱱ ᱜᱮᱭᱟᱭ᱾ ᱱᱤᱭᱟᱹ ᱞᱟᱦᱟᱨᱮ ᱢᱟᱞᱫᱟ ᱨᱮᱵᱚ ᱧᱮᱞ ᱠᱮᱫᱟ ᱱᱚᱝᱠᱟ ᱜᱮ ᱫᱩᱞᱟᱞ ᱥᱚᱨᱠᱟᱨ, ᱡᱟᱦᱟᱸᱭ ᱫᱚ ᱩᱱᱤ ᱫᱩᱥᱠᱨᱤᱛᱤ ᱠᱚ ᱜᱩᱞᱤ ᱜᱚᱡ ᱠᱮᱫᱮᱭᱟ, ᱵᱟᱭ ᱵᱟᱧᱪᱟᱣ ᱫᱟᱲᱮᱭᱟᱫᱟ᱾ ᱟᱫᱚ ᱚᱱᱟ ᱠᱷᱟᱹᱛᱤᱨ ᱠᱟᱨᱚᱱᱟᱜ ᱛᱮ ᱥᱟᱹᱨᱤᱜᱮ ᱛᱤᱦᱤᱧ ᱫᱩᱠ ᱨᱮᱭᱟᱜ ᱠᱟᱛᱷᱟ ᱠᱟᱱᱟ, ᱩᱱᱠᱩ ᱡᱟᱦᱟᱸᱭ ᱠᱚ ᱥᱟᱵ ᱧᱟᱢᱮᱱ ᱚᱸᱰᱮ ᱫᱚ ᱵᱟᱠᱚ ᱜᱩᱞᱤ ᱞᱮᱫ ᱠᱚᱣᱟ᱾ ᱛᱟᱦᱚᱞᱮ ᱩᱱᱤ ᱠᱚ ᱜᱩᱞᱤ ᱜᱚᱡ ᱠᱮᱫᱮᱭᱟ, ᱜᱩᱞᱤ ᱜᱚᱡ ᱵᱚᱫᱚᱞ ᱜᱩᱞᱤ ᱜᱚᱡ ᱚᱸᱰᱮ ᱵᱟᱝ ᱦᱩᱭ ᱞᱮᱱᱟ᱾ ᱛᱮᱦᱤᱧ ᱯᱩᱞᱤᱥ ᱯᱨᱚᱥᱟᱥᱚᱱ ᱪᱮᱛᱟᱱ ᱨᱮ ᱡᱟᱦᱟᱸ ᱜᱩᱞᱤ ᱪᱟᱞᱟᱣᱮᱱ ᱠᱷᱟᱹᱛᱤᱨ ᱠᱟᱨᱚᱱᱟᱜ ᱛᱮ ᱚᱰᱟᱨ ᱦᱩᱭᱱᱟ, ᱚᱸᱰᱮ ᱫᱚ ᱜᱩᱞᱤ ᱪᱟᱞᱟᱣ ᱦᱩᱭᱱᱟ᱾ ᱟᱨ ᱜᱩᱞᱤ ᱪᱟᱞᱟᱣᱮᱱ ᱦᱩᱭ ᱠᱷᱟᱹᱛᱤᱨ ᱠᱟᱨᱚᱱᱟᱜ ᱛᱮ ᱛᱤᱦᱤᱧ ᱥᱟᱹᱨᱤᱭᱟᱜ ᱜᱮ ᱡᱮ ᱡᱟᱦᱟᱸᱭ ᱡᱮ ᱩᱱᱤ ᱫᱩᱥᱠᱨᱤᱛᱤ ᱛᱟᱦᱮᱸ ᱠᱟᱱᱟ, ᱛᱤᱦᱤᱧ ᱩᱱᱤ ᱵᱟᱝᱞᱟᱫᱮᱥᱤ ᱨᱮᱱ ᱦᱚᱲ ᱠᱟᱱᱟᱭ᱾ ᱛᱚ ᱵᱟᱝᱞᱟᱫᱮᱥᱤ ᱨᱮᱱ ᱦᱚᱲ ᱠᱟᱱᱟᱭ, ᱡᱟᱦᱟᱸᱭ ᱫᱚ ᱱᱚᱰᱮ ᱡᱮ ᱟᱵᱚ ᱵᱚ ᱧᱮᱞ ᱞᱮᱠᱷᱟᱡ ᱱᱤᱭᱟᱹ ᱞᱟᱦᱟ ᱨᱮᱦᱚᱸ ᱢᱚᱦᱚᱠᱩᱢᱟ ᱟᱫᱟᱞᱚᱛ ᱨᱮ ᱥᱚᱨᱠᱟᱨᱤ ᱟᱭᱤᱱᱡᱤᱵᱤ ᱡᱟᱦᱟᱸᱭ ᱫᱚ ᱢᱩᱠᱛᱟᱨ ᱟᱦᱢᱮᱫ ᱮ ᱛᱟᱦᱮᱸ ᱠᱟᱱ, ᱟᱨ ᱩᱱᱤ ᱫᱚ ᱚᱸᱰᱮ ᱟᱵᱫᱩᱞ ᱦᱚᱥᱮᱱ ᱚᱨᱚᱯ ᱨᱮ ᱟᱵᱩᱞ ᱱᱟᱢ ᱨᱮ ᱡᱟᱦᱟᱸᱭ ᱮ ᱛᱟᱦᱮᱸ ᱠᱟᱱ, ᱟᱨ ᱩᱱᱤ ᱫᱚ ᱩᱱᱤᱭᱟᱜ ᱯᱩᱞᱤᱥ ᱥᱚᱱᱫᱷᱟᱱ ᱠᱟᱛᱮ ᱛᱤᱦᱤᱧ ᱩᱱᱤ 2 ᱞᱚᱠᱠᱷᱚ ᱴᱟᱠᱟ ᱚᱸᱰᱮ ᱜᱷᱳᱥᱱᱟ ᱦᱩᱭᱱᱟ᱾ ᱟᱨ 2 ᱞᱚᱠᱠᱷᱚ ᱴᱟᱠᱟ ᱛᱮᱦᱮᱧ ᱠᱚ ᱜᱷᱳᱥᱱᱟ ᱠᱮᱫ᱾ ᱟᱨ ᱚᱱᱟ ᱠᱷᱟᱹᱛᱤᱨ ᱠᱟᱨᱚᱱᱟᱜ ᱛᱮ ᱡᱮ ᱵᱟᱝᱞᱟᱫᱮᱥᱤ ᱨᱮᱱ ᱦᱚᱲ ᱠᱟᱱᱟᱭ, ᱱᱩᱭ ᱫᱚ ᱱᱟᱜᱚᱨᱤᱠ ᱠᱟᱱᱟᱭ᱾ ᱟᱨ ᱵᱟᱝᱞᱟᱫᱮᱥ ᱨᱮ ᱴᱷᱟᱹᱠᱩᱨᱜᱚᱸᱡᱽ ᱢᱟᱨᱟᱫᱷᱚᱨ ᱟᱛᱩ ᱨᱮᱱ ᱦᱚᱲ ᱠᱟᱱᱟᱭ᱾ 2019 ᱥᱟᱞ ᱨᱮ ᱡᱟᱦᱟᱸ ᱫᱚ ᱚᱵᱳᱭᱫᱷᱚ ᱵᱷᱟᱵᱮ ᱛᱤᱦᱤᱧ ᱩᱱᱤ ᱚᱸᱰᱮ ᱯᱩᱞᱤᱥ ᱠᱚ ᱡᱮ ᱜᱨᱮᱯᱛᱟᱨ ᱠᱟᱛᱮ ᱛᱤᱦᱤᱧ ᱩᱱᱤ ᱚᱸᱰᱮᱭ ᱛᱟᱦᱮᱸ ᱠᱟᱱᱟᱭ᱾ ᱟᱨ ᱛᱤᱦᱤᱧ ᱩᱱᱤ ᱡᱟᱦᱟᱸ ᱫᱚ ᱜᱳᱣᱟᱞᱯᱩᱠᱩᱨ ᱛᱷᱟᱱᱟ ᱯᱩᱞᱤᱥ ᱠᱚ ᱜᱨᱮᱯᱛᱟᱨ ᱞᱮᱫᱮ ᱛᱟᱦᱮᱸ ᱠᱟᱱ᱾ ᱟᱨ ᱥᱟᱹᱨᱤᱭᱟᱜ ᱜᱮ ᱛᱤᱦᱤᱧ ᱜᱨᱮᱯᱛᱟᱨ ᱞᱮᱫᱮᱭᱟ ᱠᱚ ᱩᱱᱤ 2 ᱵᱚᱪᱷᱚᱨ ᱯᱚᱨ ᱛᱤᱦᱤᱧ ᱡᱮ ᱩᱱᱤ 5000 ᱴᱟᱠᱟ ᱚᱸᱰᱮ ᱩᱱᱤ ᱧᱩᱛᱩᱢ ᱛᱮ ᱛᱤᱦᱤᱧ ᱜᱷᱳᱥᱱᱟ ᱦᱩᱭ ᱞᱮᱱᱟ ᱟᱨ 2 ᱵᱚᱪᱷᱚᱨ ᱡᱮᱞ ᱦᱩᱭ ᱞᱮᱱᱟ᱾ ᱟᱨ ᱡᱮᱞ ᱦᱩᱭ ᱞᱮᱱᱟ ᱛᱤᱦᱤᱧ ᱩᱱᱠᱩ ᱚᱠᱚᱭ ᱫᱚ ᱩᱱᱤᱭᱟᱜ ᱴᱷᱤᱠᱟᱹᱱᱟ ᱵᱟᱠᱚ ᱵᱟᱲᱟᱭ ᱠᱟᱱ ᱛᱟᱦᱮᱱᱟ, ᱱᱩᱭ ᱫᱚ ᱵᱟᱝᱞᱟᱫᱮᱥᱤ ᱨᱮᱱ ᱦᱚᱲ ᱠᱟᱱᱟᱭ, ᱡᱮ ᱜᱳᱣᱟᱞᱯᱩᱠᱩᱨ ᱨᱮᱱ ᱦᱚᱲ ᱠᱟᱱᱟᱭ, ᱥᱮ ᱠᱚᱨᱚᱱ ᱫᱤᱜᱷᱤ ᱨᱮᱱ ᱦᱚᱲ ᱠᱟᱱᱟᱭ, ᱚᱠᱟ ᱨᱮᱱ ᱦᱚᱲ ᱠᱟᱱᱟᱭ ᱵᱟᱠᱚ ᱵᱟᱲᱟᱭ ᱠᱟᱱ ᱛᱟᱦᱮᱸ ᱠᱟᱱᱟ᱾ ᱥᱚᱨᱠᱟᱨ ᱮᱠᱟᱞ ᱛᱮᱜᱮ, ᱮᱠᱟᱞ ᱛᱮᱜᱮ᱾ ᱮᱱᱠᱷᱟᱱ ᱡᱩᱣᱟᱹᱞ ᱜᱚᱢᱠᱮ, ᱟᱨᱚ ᱟᱢ ᱴᱷᱮᱱ ᱤᱧ ᱦᱤᱡᱩᱜᱼᱟ, ᱪᱩᱱᱭᱟ ᱜᱚᱢᱠᱮ ᱴᱷᱮᱱ ᱟᱨᱚ ᱱᱚᱣᱟ ᱤᱫᱤ ᱠᱟᱛᱮ ᱜᱮ ᱠᱩᱠᱞᱤᱧ ᱫᱚᱦᱚᱭᱟ ᱡᱮ ᱡᱟᱦᱟᱸᱭ ᱟᱥᱟᱢᱤ ᱢᱮᱱᱟᱜ ᱟᱠᱟᱫ ᱠᱚᱣᱟ ᱪᱩᱱᱭᱟ ᱜᱚᱢᱠᱮ, ᱚᱱᱟ ᱠᱩᱠᱞᱤᱧ ᱫᱚᱦᱚᱭᱟ ᱟᱢ ᱴᱷᱮᱱ, ᱩᱱᱠᱩ ᱵᱟᱝᱢᱟ ᱵᱟᱝᱞᱟᱫᱮᱥ ᱨᱮᱱ ᱦᱚᱲ ᱠᱟᱱᱟ ᱠᱚ, ᱮᱱᱠᱷᱟᱱ ᱵᱟᱝᱞᱟᱫᱮᱥ ᱨᱮᱱ ᱦᱚᱲ ᱯᱚᱥᱪᱤᱢ ᱵᱟᱝᱞᱟ ᱨᱮ ᱪᱤᱠᱟᱹ ᱛᱮᱠᱚ ᱦᱤᱡᱩᱜ ᱠᱟᱱᱟ? ᱚᱠᱟᱨᱮ ᱢᱤᱫᱴᱟᱝ ᱮᱴᱠᱮᱴᱚᱬᱮ ᱥᱤᱨᱡᱟᱹᱜ ᱠᱟᱱᱟ? ᱱᱤᱭᱟᱹ ᱤᱫᱤ ᱠᱟᱛᱮ ᱢᱤᱫᱴᱮᱱ ᱠᱟᱛᱷᱟ ᱜᱮ, ᱜᱳᱵᱤᱱᱫᱯᱩᱨ ᱨᱮᱱ ᱵᱤᱫᱷᱟᱭᱚᱠ ᱢᱮᱱᱟᱭᱟ, ᱢᱟᱱᱚᱛᱟᱱ ᱡᱩᱣᱟᱹᱞ ᱢᱩᱨᱢᱩ᱾ ᱟᱫᱚ ᱢᱤᱫᱴᱮᱡ ᱡᱤᱱᱤᱥ ᱱᱤᱭᱟᱹ ᱡᱚᱛᱚ ᱦᱚᱲ ᱫᱤᱥᱟᱹᱭ ᱦᱩᱭᱩᱜᱼᱟ, ᱟᱨ ᱪᱮᱫᱟᱜ ᱛᱷᱩᱲᱤ ᱞᱮᱠᱷᱟᱡ ᱫᱚ ᱵᱟᱝ ᱦᱩᱭᱩᱜᱼᱟ᱾ ᱡᱮ ᱡᱟᱦᱟᱸ ᱵᱟᱝᱞᱟᱫᱮᱥ ᱨᱮᱭᱟᱜ ᱡᱟᱦᱟᱸ ᱠᱟᱛᱷᱟ, ᱩᱱᱤ ᱟᱵᱫᱩᱞ ᱦᱳᱥᱮᱱ ᱵᱟᱝᱞᱟᱫᱮᱥ ᱠᱷᱚᱱ ᱦᱮᱡ ᱠᱟᱛᱮ ᱱᱚᱰᱮ ᱠᱤᱪᱷᱩ ᱫᱤᱱ ᱛᱟᱦᱮᱸ ᱠᱟᱱᱟᱭ, ᱡᱮᱞ ᱠᱷᱟᱴᱟᱣ ᱠᱟᱛᱮ, ᱠᱤᱱᱛᱩ ᱟᱨᱦᱚᱸ ᱵᱟᱝᱞᱟᱫᱮᱥ ᱨᱩᱣᱟᱹᱲ ᱨᱮᱭᱟᱜ ᱢᱤᱫᱴᱮᱱ ᱯᱞᱮᱱ ᱛᱟᱦᱮᱸ ᱠᱟᱱ ᱛᱟᱭᱟ᱾ ᱢᱚᱡᱽ ᱛᱮ ᱵᱟᱝ ᱟᱸᱡᱚᱢᱚᱜ ᱠᱟᱱᱟ᱾ ᱛᱚ ᱮᱵᱟᱨ ᱱᱚᱜᱼᱚᱭ ᱡᱮ ᱡᱟᱦᱟᱸ ᱵᱟᱝᱞᱟᱫᱮᱥ ᱨᱮᱭᱟᱜ ᱮᱠᱷᱟᱱ ᱱᱮᱴᱣᱟᱨᱠ ᱨᱮᱱᱟᱜ ᱯᱨᱚᱵᱞᱮᱢ ᱦᱩᱭᱩᱜ ᱠᱟᱱᱟ, ᱡᱟᱦᱟᱸ ᱞᱮᱠᱟ ᱵᱟᱲᱟᱭ ᱧᱟᱢᱚᱜ ᱠᱟᱱᱟ, ᱡᱩᱣᱟᱹᱞ ᱢᱩᱨᱢᱩ ᱜᱚᱢᱠᱮ ᱟᱨ ᱪᱩᱱᱭᱟ ᱢᱩᱨᱢᱩ ᱜᱚᱢᱠᱮ ᱵᱟᱱᱟ ᱦᱚᱲ ᱥᱟᱞᱟᱜ ᱜᱮ ᱠᱟᱱᱮᱠᱴ ᱵᱟᱭ ᱜᱟᱱᱚᱜ ᱠᱟᱱᱟ, ᱱᱮᱴᱣᱟᱨᱠ ᱨᱮᱱᱟᱜ ᱤᱥᱩ ᱧᱮᱞ ᱧᱟᱢᱚᱜ ᱠᱟᱱᱟ᱾ ᱮᱱᱠᱷᱟᱱ ᱟᱨᱚ ᱢᱤᱫ ᱫᱷᱟᱣ ᱤᱧ ᱞᱟᱹᱭᱟ, ᱜᱳᱣᱟᱞᱯᱩᱨ ᱯᱩᱞᱤᱥ ᱴᱩᱴᱤ ᱠᱟᱛᱮ ᱠᱤᱱᱛᱩ ᱜᱩᱞᱤ ᱠᱚ ᱟᱲᱟᱜ ᱞᱮᱫᱟ ᱟᱨ ᱚᱱᱟ ᱨᱮᱱ ᱡᱟᱦᱟᱸᱭ ᱢᱩᱞ ᱫᱳᱥᱤᱫᱟᱨᱮ ᱛᱟᱦᱮᱸ ᱠᱟᱱᱟᱭ ᱥᱟᱡᱡᱟᱠ ᱟᱞᱚᱢ, ᱩᱱᱤ ᱠᱚ ᱜᱚᱡ ᱠᱟᱫᱮᱭᱟ ᱤᱱᱠᱟᱣᱩᱱᱴᱟᱨ ᱛᱮ᱾ ᱯᱩᱞᱤᱥᱟᱜ ᱜᱩᱞᱤ ᱛᱮ ᱩᱱᱤ ᱜᱚᱡ ᱟᱠᱟᱱᱟ ᱟᱨ ᱧᱩᱦᱩᱢ ᱢᱟᱦᱟ ᱦᱤᱞᱳᱜ ᱥᱮᱛᱟᱜ ᱵᱮᱲᱟ ᱪᱳᱯᱲᱟ ᱥᱤᱢᱟᱱᱟ ᱥᱮᱫ ᱛᱮ ᱯᱟᱨᱚᱢᱚᱜ ᱠᱟᱱ ᱛᱟᱦᱮᱸᱫ, ᱢᱮᱱᱫᱚ ᱵᱟᱝᱞᱟᱫᱮᱥ ᱥᱮᱫ ᱪᱟᱞᱟᱣ ᱨᱮᱱᱟᱜ ᱠᱩᱨᱩᱢᱩᱴᱩᱭ ᱦᱟᱛᱟᱣ ᱞᱮᱫᱟ ᱥᱟᱡᱡᱟᱠ ᱟᱞᱚᱢ᱾ ᱩᱱ ᱚᱠᱛᱚ ᱜᱮ ᱠᱤᱱᱛᱩ ᱯᱩᱞᱤᱥ ᱵᱟᱝ ᱠᱚ ᱟᱴᱚᱠ ᱫᱟᱲᱮᱣᱟᱭ ᱠᱟᱱ ᱛᱟᱦᱮᱸᱫ ᱟᱨ ᱯᱩᱞᱤᱥ ᱩᱱ ᱡᱚᱠᱷᱚᱡ ᱜᱮ ᱜᱩᱞᱤ ᱠᱚ ᱪᱟᱞᱟᱣ ᱞᱮᱫᱟ᱾ ᱵᱟᱝᱞᱟᱫᱮᱥ ᱧᱤᱨ ᱨᱮᱭᱟᱜ ᱮ ᱠᱩᱨᱩᱢᱩᱴᱩᱭᱮᱫ ᱛᱟᱦᱮᱸᱫ ᱥᱟᱡᱡᱟᱠ ᱟᱞᱚᱢ ᱟᱨ ᱥᱟᱡᱡᱟᱠ ᱵᱤᱪᱟᱨᱟᱫᱷᱤᱱ ᱠᱷᱩᱱ ᱨᱮᱱᱟᱜ ᱟᱥᱟᱢᱤ ᱦᱚᱸᱭ ᱛᱟᱦᱮᱸ ᱠᱟᱱᱟ᱾ ᱯᱟᱨᱚᱢᱮᱱ ᱥᱟᱹᱜᱩᱱ ᱢᱟᱦᱟ ᱦᱤᱞᱳᱜ ᱩᱱᱤ ᱩᱛᱛᱚᱨ ᱫᱤᱱᱟᱡᱽᱯᱩᱨ ᱜᱳᱣᱟᱞᱯᱩᱠᱩᱨ ᱟᱫᱟᱞᱚᱛ ᱛᱮᱠᱚ ᱤᱫᱤ ᱞᱮᱫᱮᱭᱟ ᱟᱨ ᱚᱱᱟ ᱴᱷᱟᱶ ᱠᱷᱚᱱ ᱜᱮ ᱟᱨᱦᱚᱸ ᱡᱮᱞ ᱨᱩᱣᱟᱹᱲ ᱚᱠᱛᱚ ᱠᱤᱱᱛᱩ ᱱᱚᱣᱟ ᱜᱷᱚᱴᱚᱱ ᱫᱚ ᱜᱷᱚᱴᱟᱣ ᱠᱟᱱᱟ᱾ ᱥᱟᱡᱡᱟᱠ ᱫᱚ ᱵᱟᱨᱭᱟ ᱯᱩᱞᱤᱥ ᱠᱚᱨᱢᱤ ᱪᱮᱛᱟᱱ ᱨᱮ ᱜᱩᱞᱤ ᱪᱟᱞᱟᱣ ᱞᱮᱫᱟ ᱟᱨ ᱮ ᱧᱤᱨ ᱞᱮᱱᱟᱭ᱾ ᱚᱠᱟ ᱠᱷᱚᱱ ᱱᱚᱣᱟ ᱯᱤᱥᱛᱚᱞ ᱧᱟᱢ ᱞᱮᱫᱟᱭ, ᱚᱱᱟ ᱨᱮᱱᱟᱜ ᱦᱚᱸ ᱢᱤᱫᱴᱟᱝ ᱠᱩᱠᱞᱤ ᱫᱚ ᱨᱟᱠᱟᱵ ᱟᱠᱟᱱᱟ᱾ ᱟᱨ ᱩᱱᱠᱤᱱ ᱯᱩᱞᱤᱥ ᱠᱚᱨᱢᱤ ᱧᱮᱞ ᱞᱟᱹᱜᱤᱫ ᱛᱮ ᱠᱤᱱᱛᱩ ᱡᱟᱦᱟᱸ ᱦᱟᱥᱯᱟᱛᱟᱞ ᱨᱮ ᱢᱮᱱᱟᱜ ᱟᱠᱟᱫ ᱠᱤᱱᱟ, ᱱᱤᱛᱚᱜ ᱦᱚᱸ ᱩᱱᱠᱤᱱᱟᱜ ᱛᱤᱠᱪᱟᱹ ᱪᱟᱞᱟᱜ ᱠᱟᱱᱟ᱾ ᱚᱸᱰᱮ ᱠᱤᱱᱛᱩ ᱪᱟᱞᱟᱣ ᱞᱮᱱᱟᱭ ᱥᱤᱞᱤᱜᱩᱲᱤ ᱨᱮᱱᱟᱜ ᱢᱟᱴᱤᱜᱟᱲᱟ ᱨᱮ, ᱚᱸᱰᱮ ᱚᱱᱟ ᱦᱟᱥᱯᱟᱛᱟᱞ ᱨᱮ ᱪᱟᱞᱟᱣ ᱞᱮᱱᱟ ᱨᱟᱡᱽᱡᱚ ᱨᱮᱱ ᱯᱩᱞᱤᱥ ᱰᱤᱡᱤ ᱰᱟᱭᱨᱮᱠᱴᱚᱨ ᱡᱮᱱᱟᱨᱮᱞ ᱨᱟᱡᱤᱵ ᱠᱩᱢᱟᱨ ᱪᱟᱞᱟᱣ ᱞᱮᱱᱟᱭ᱾ ᱟᱨ ᱚᱱᱟ ᱯᱚᱨᱮ ᱜᱮ ᱠᱤᱱᱛᱩ ᱩᱱᱤ ᱱᱚᱣᱟ ᱨᱮᱱᱟᱜ ᱦᱩᱸᱥᱤᱭᱟᱨᱤ ᱦᱚᱸᱭ ᱮᱢ ᱞᱮᱫᱟ᱾ ᱟᱨ ᱚᱱᱠᱟ ᱢᱚᱛᱚ ᱜᱮ ᱠᱤᱱᱛᱩ ᱩᱱᱠᱩ ᱠᱟᱹᱢᱤ ᱠᱚ ᱪᱟᱞᱟᱣ ᱟᱠᱟᱫᱟ ᱟᱨ ᱚᱱᱠᱟ ᱞᱮᱠᱟᱱ ᱜᱮ ᱮᱠᱥᱮᱱ ᱢᱳᱰ ᱨᱮᱠᱚ ᱟᱬᱜᱚ ᱟᱠᱟᱱᱟ ᱟᱨ ᱚᱱᱟ ᱞᱮᱠᱟ ᱜᱮ ᱠᱤᱱᱛᱩ ᱤᱱᱠᱟᱣᱩᱱᱴᱟᱨ ᱠᱚ ᱪᱟᱞᱟᱣ ᱟᱠᱟᱫᱟ᱾ ᱟᱨᱦᱚᱸ ᱤᱧ ᱥᱟᱞᱟᱜ ᱡᱚᱯᱲᱟᱣ ᱟᱠᱟᱱᱟ ᱠᱤᱱ ᱪᱩᱱᱭᱟ ᱢᱩᱨᱢᱩ ᱟᱨ ᱡᱩᱣᱟᱹᱞ ᱢᱩᱨᱢᱩ ᱜᱚᱢᱠᱮ ᱠᱤᱱ ᱡᱚᱯᱲᱟᱣ ᱟᱠᱟᱱᱟ᱾ ᱮᱱᱠᱷᱟᱱ ᱪᱩᱱᱭᱟ ᱜᱚᱢᱠᱮ, ᱟᱢ ᱴᱷᱮᱱ ᱟᱨᱚ ᱠᱩᱠᱞᱤᱧ ᱫᱚᱦᱚᱭᱟ, ᱮᱱᱠᱷᱟᱱ ᱦᱚᱸᱜᱼᱚᱭ ᱡᱮ ᱱᱚᱝᱠᱟ ᱢᱤᱫᱴᱟᱝ ᱢᱟᱞᱫᱟ ᱨᱮᱦᱚᱸ ᱠᱤᱪᱷᱩ ᱫᱤᱱ ᱞᱟᱦᱟ ᱠᱷᱩᱱ ᱨᱮᱱᱟᱜ, ᱢᱟᱨᱰᱟᱨ ᱨᱮᱱᱟᱜ ᱜᱷᱚᱴᱚᱱ ᱧᱮᱞ ᱧᱟᱢ ᱮᱱᱟ, ᱟᱨ ᱱᱤᱭᱟᱹ ᱯᱚᱨᱮ ᱟᱨᱚ ᱩᱛᱛᱚᱨ ᱫᱤᱱᱟᱡᱽᱯᱩᱨ ᱨᱮ ᱱᱚᱝᱠᱟ ᱯᱩᱞᱤᱥ ᱪᱮᱛᱟᱱ ᱰᱟᱭᱨᱮᱠᱴ ᱜᱩᱞᱤ, ᱮᱱᱠᱷᱟᱱ ᱯᱨᱚᱥᱟᱥᱚᱱᱟᱜ ᱚᱠᱟ ᱞᱮᱠᱟ ᱯᱟᱣᱲᱤ ᱦᱟᱛᱟᱣ ᱞᱟᱹᱠᱛᱤ ᱢᱮᱱᱟᱜ ᱠᱟᱱᱟ? ᱢᱤᱫᱴᱟᱝ ᱡᱟᱦᱟᱸ ᱰᱷᱤᱞᱟᱹᱢᱤ ᱵᱟᱝ ᱧᱮᱞ ᱧᱟᱢᱚᱜ ᱠᱟᱱᱟ ᱜᱚᱢᱠᱮ? ᱢᱤᱫᱴᱮᱱ ᱡᱤᱱᱤᱥ ᱢᱮᱱ ᱨᱮᱭᱟᱜ, ᱡᱟᱦᱟᱸ ᱵᱟᱝᱞᱟᱫᱮᱥ ᱡᱩᱜᱽ ᱨᱮᱭᱟᱜ ᱠᱟᱛᱷᱟ, ᱩᱱ ᱥᱚᱢᱚᱭ ᱵᱟᱠᱮᱨ ᱵᱟᱠᱮᱨ ᱛᱮᱜᱮ ᱱᱚᱜᱼᱚᱭ ᱱᱮᱴᱣᱟᱨᱠ ᱠᱚ ᱛᱷᱚᱲᱟ ᱰᱤᱥᱴᱟᱨᱵ ᱜᱮᱭᱟ᱾ ᱱᱚᱜᱼᱚᱭ ᱡᱮ ᱵᱟᱝᱞᱟᱫᱮᱥ ᱡᱩᱜᱽ ᱨᱮᱭᱟᱜ ᱠᱟᱛᱷᱟ ᱡᱟᱦᱟᱸ ᱦᱤᱡᱩᱜ ᱠᱟᱱ, ᱛᱟᱦᱞᱮ ᱱᱤᱭᱟᱹ ᱡᱤᱱᱤᱥ ᱦᱚᱸ ᱜᱩᱱᱟᱹᱱᱚᱜ ᱦᱩᱭᱩᱜᱼᱟ ᱡᱮ ᱵᱟᱝᱞᱟᱫᱮᱥ ᱡᱟᱦᱟᱸ ᱟᱵᱚ ᱥᱤᱢᱟᱱᱛᱚᱵᱚᱨᱛᱤ ᱮᱞᱟᱠᱟ ᱨᱮ ᱡᱟᱦᱟᱸ ᱯᱟᱦᱨᱟᱫᱟᱨ ᱦᱤᱥᱟᱹᱵ ᱛᱮ ᱢᱮᱱᱟᱜ ᱠᱚ, ᱚᱠᱚᱭ ᱠᱚ ᱫᱚᱦᱚ ᱟᱠᱟᱫ ᱠᱚ ᱵᱷᱟᱨᱚᱛ ᱥᱚᱨᱠᱟᱨ, ᱡᱟᱦᱟᱸ ᱫᱚ ᱦᱩᱭᱩᱜ ᱠᱟᱱᱟ ᱠᱚ BSF, SSB, ᱛᱟᱦᱞᱮ ᱱᱩᱠᱩ BSF, SSB ᱱᱩᱠᱩᱣᱟᱜ ᱦᱚᱸ ᱠᱤᱱᱛᱩ ᱢᱤᱫᱴᱮᱱ ᱵᱷᱩᱢᱤᱠᱟ ᱢᱮᱱᱟᱜᱼᱟ᱾ ᱱᱩᱠᱩ ᱦᱚᱸ ᱵᱟᱠᱚ ᱚᱥᱤᱠᱟᱨ ᱫᱟᱲᱮᱭᱟᱜᱼᱟ ᱠᱚ ᱡᱮ ᱵᱚᱰᱟᱨ ᱯᱟᱦᱨᱟ ᱞᱟᱹᱜᱤᱫ ᱚᱠᱚᱭ ᱠᱚ ᱢᱮᱱᱟᱜ ᱯᱮᱭᱟ ᱟᱯᱮ ᱥᱮ ᱢᱮᱱᱟᱜ ᱠᱚᱣᱟ, ᱛᱚ ᱩᱱᱠᱩ ᱪᱮᱫ ᱞᱮᱠᱟ ᱩᱱᱠᱩᱣᱟᱜ ᱫᱟᱭᱤᱛᱛᱚ ᱵᱳᱫᱷ ᱢᱮᱱᱟᱜᱼᱟ ᱥᱮ ᱵᱷᱟᱨᱚᱛ ᱥᱚᱨᱠᱟᱨᱟᱜ ᱪᱮᱫ ᱞᱮᱠᱟ ᱤᱱᱥᱴᱨᱟᱠᱥᱚᱱ ᱦᱮᱱᱟᱜᱼᱟ ᱡᱮ ᱪᱤᱠᱟᱛᱮ ᱛᱟᱦᱞᱮ ᱢᱤᱫ ᱫᱤᱥᱚᱢ ᱠᱷᱚᱱ ᱢᱤᱫ ᱫᱤᱥᱚᱢ ᱪᱟᱞᱟᱜ ᱠᱟᱱᱟ ᱠᱚ ᱱᱩᱠᱩ ᱟᱥᱟᱢᱤ? ᱱᱤᱭᱟᱹ ᱫᱟᱭ ᱚᱥᱤᱠᱟᱨ ᱞᱮᱠᱷᱟᱡ ᱠᱤ ᱦᱩᱭᱩᱜᱼᱟ? ᱱᱤᱭᱟᱹ ᱫᱟᱭ ᱚᱥᱤᱠᱟᱨ ᱵᱟᱠᱚ ᱚᱥᱤᱠᱟᱨ ᱫᱟᱲᱮᱭᱟᱜᱼᱟ ᱠᱚ ᱡᱟᱦᱟᱸ ᱮᱠᱟᱞ ᱜᱮ, ᱮᱱᱠᱷᱟᱱ ᱱᱚᱣᱟ ᱤᱫᱤ ᱠᱟᱛᱮ ᱜᱮ ᱟᱨᱚ ᱡᱩᱣᱮᱞ ᱢᱩᱨᱢᱩ ᱜᱚᱢᱠᱮ ᱴᱷᱮᱱ ᱪᱟᱞᱟᱜᱼᱟ᱾ ᱮᱱᱠᱷᱟᱱ ᱡᱩᱣᱮᱞ ᱢᱩᱨᱢᱩ ᱜᱚᱢᱠᱮ, ᱮᱱᱠᱷᱟᱱ ᱦᱚᱸᱜᱼᱚᱭ ᱡᱮ ᱪᱩᱱᱭᱟ ᱜᱚᱢᱠᱮᱭ ᱞᱟᱹᱭ ᱠᱮᱫᱟ ᱡᱮ ᱱᱚᱜᱼᱚᱭ ᱡᱟᱦᱟᱸ ᱥᱤᱢᱟᱱᱟ ᱢᱮᱱᱟᱜ ᱠᱟᱫᱟ, ᱵᱷᱟᱨᱚᱛ ᱟᱨ ᱵᱟᱝᱞᱟᱫᱮᱥ ᱨᱮᱱᱟᱜ ᱥᱤᱢᱟᱱᱟ, ᱚᱸᱰᱮ ᱠᱤᱱᱛᱩ BSF ᱢᱮᱱᱟᱜ ᱟᱠᱟᱫ ᱠᱚᱣᱟ, ᱵᱚᱰᱟᱨ ᱥᱤᱠᱤᱭᱩᱨᱤᱴᱤ ᱯᱷᱳᱨᱥ, ᱟᱨ ᱚᱱᱟ ᱫᱚ ᱰᱟᱭᱨᱮᱠᱴ ᱦᱳᱢ ᱢᱤᱱᱤᱥᱴᱟᱨᱟᱜ ᱟᱱᱰᱟᱨ ᱨᱮ ᱛᱟᱦᱮᱱᱟ᱾ ᱮᱱᱠᱷᱟᱱ ᱪᱤᱠᱟᱹᱛᱮ ᱵᱟᱝᱞᱟᱫᱮᱥᱤ ᱠᱚ ᱵᱚᱞᱚᱱ ᱠᱟᱱᱟ ᱟᱨ ᱱᱚᱝᱠᱟ ᱵᱮᱵᱟᱹᱲᱤᱡ ᱠᱚ ᱠᱟᱹᱢᱤ ᱠᱟᱱᱟ? ᱱᱚᱣᱟ ᱤᱫᱤ ᱠᱟᱛᱮ ᱟᱢᱟᱜ ᱪᱮᱫ ᱯᱨᱚᱛᱤᱠᱨᱤᱭᱟ ᱜᱚᱢᱠᱮ, ᱡᱩᱣᱮᱞ ᱜᱚᱢᱠᱮ? ᱦᱮᱸ, ᱤᱧ ᱱᱚᱝᱠᱟ ᱜᱤᱧ ᱢᱮᱱᱟ ᱡᱮ ᱡᱟᱭᱜᱟ ᱡᱟᱭᱜᱟ ᱱᱤᱛᱚᱜ ᱨᱟᱡᱽᱡᱚ ᱥᱚᱨᱠᱟᱨ ᱵᱚᱰᱟᱨ ᱮᱨᱤᱭᱟ ᱨᱮ ᱡᱟᱭᱜᱟ ᱵᱟᱭ ᱮᱢ ᱠᱟᱜ ᱠᱷᱟᱹᱛᱤᱨ ᱠᱟᱨᱚᱱ ᱛᱮ ᱜᱷᱮᱨᱟ ᱵᱟᱝ ᱦᱩᱭ ᱠᱟᱱᱟ, ᱛᱟᱨ ᱜᱷᱮᱨᱟ ᱵᱟᱝ ᱦᱩᱭ ᱠᱟᱱᱟ᱾ ᱠᱤᱱᱛᱩ ᱮᱱᱦᱚᱸ ᱯᱩᱞᱤᱥ ᱯᱨᱚᱥᱟᱥᱚᱱ ᱦᱚᱛᱮᱛᱮ ᱛᱤᱦᱤᱧ ᱩᱱᱤ ᱡᱟᱦᱟᱸᱭ ᱫᱩᱥᱠᱨᱤᱛᱤ ᱠᱟᱱᱟᱭ, ᱛᱤᱦᱤᱧ ᱡᱟᱦᱟᱸᱭ ᱠᱚ ᱜᱩᱞᱤ ᱜᱚᱡ ᱠᱮᱫᱮ, ᱛᱤᱦᱤᱧ ᱥᱟᱨᱡᱟᱢ ᱟᱞᱚᱢ ᱡᱟᱦᱟᱸᱭ ᱠᱚ ᱜᱚᱡ ᱠᱮᱫᱮ, ᱛᱤᱦᱤᱧ ᱟᱵᱚ ᱵᱚᱱ ᱧᱮᱞ ᱫᱟᱲᱮᱭᱟᱜᱼᱟ ᱡᱮ ᱱᱩᱭ ᱫᱚ ᱯᱩᱞᱤᱥ ᱠᱚ ᱠᱷᱟᱹᱲ ᱞᱮᱫᱮᱭᱟ, ᱡᱮᱞ ᱠᱷᱟᱱᱟ ᱨᱮ ᱛᱟᱦᱮᱸ ᱠᱟᱱᱟ᱾ ᱡᱮᱞ ᱠᱷᱟᱱᱟ ᱨᱮ ᱛᱟᱦᱮᱸ ᱠᱟᱛᱮ ᱛᱤᱦᱤᱧ ᱪᱤᱱᱦᱤᱛ ᱠᱟᱛᱮ ᱛᱤᱦᱤᱧ ᱚᱸᱰᱮ ᱵᱮᱞ ᱧᱟᱢ ᱠᱟᱛᱮ ᱛᱤᱦᱤᱧ ᱪᱮᱫᱟᱜ ᱩᱱᱤ ᱵᱟᱝᱞᱟᱫᱮᱥ ᱵᱟᱠᱚ ᱯᱟᱨᱚᱢ ᱞᱮᱫᱮᱭᱟ? ᱱᱚᱣᱟ ᱨᱮᱱ ᱫᱟᱭ ᱫᱚ ᱚᱠᱚᱭ ᱠᱟᱱᱟ? ᱨᱟᱡᱽᱡᱚ ᱥᱚᱨᱠᱟᱨ ᱞᱮᱠᱟᱛᱮ ᱚᱠᱚᱭ ᱴᱷᱮᱱ ᱯᱤᱥᱛᱚᱞ ᱪᱟᱞᱟᱣ ᱞᱮᱱ ᱠᱷᱟᱹᱛᱤᱨ ᱠᱟᱨᱚᱱ ᱛᱮ ᱯᱩᱞᱤᱥ ᱪᱮᱛᱟᱱ ᱨᱮ ᱦᱟᱢᱞᱟᱭ ᱪᱟᱞᱟᱣ ᱠᱮᱫᱟ᱾ ᱟᱨ ᱦᱟᱢᱞᱟᱭ ᱪᱟᱞᱟᱣ ᱠᱮᱫ ᱠᱷᱟᱹᱛᱤᱨ ᱠᱟᱨᱚᱱ ᱛᱤᱦᱤᱧ ᱵᱤᱯᱚᱫ ᱦᱩᱭᱱᱟ᱾ ᱟᱨ ᱱᱚᱜᱼᱚᱭ ᱵᱤᱯᱚᱫ ᱦᱩᱭᱮᱱ ᱠᱷᱟᱹᱛᱤᱨ ᱠᱟᱨᱚᱱ ᱛᱮ ᱛᱤᱦᱤᱧ ᱩᱱᱤ ᱛᱮᱦᱮᱧ ᱩᱱᱠᱩ 2 ᱞᱚᱠᱠᱷᱚ ᱴᱟᱠᱟ ᱠᱚ ᱜᱷᱳᱥᱱᱟ ᱞᱮᱫᱟ, ᱪᱮᱫᱟᱜ ᱞᱟᱦᱟᱨᱮ ᱵᱟᱠᱚ ᱜᱷᱳᱥᱱᱟ ᱞᱮᱫᱟ? ᱜᱩᱞᱤ ᱨᱮᱭᱟᱜ ᱚᱰᱟᱨ ᱪᱮᱫᱟᱜ ᱵᱟᱠᱚ, ᱜᱩᱞᱤ ᱨᱮᱭᱟᱜ ᱚᱰᱟᱨ ᱵᱟᱠᱚ ᱜᱷᱳᱥᱱᱟ ᱞᱮᱫᱟ? ᱛᱮᱦᱮᱧ ᱫᱤᱫᱤ ᱡᱟᱦᱟᱸᱭ ᱢᱮᱱ ᱠᱮᱫᱮ, ᱛᱮᱦᱮᱧ ᱚᱰᱟᱨ ᱦᱩᱭ ᱠᱮᱫᱮ, ᱛᱮᱦᱮᱧ ᱜᱩᱞᱤ ᱦᱩᱭ ᱠᱟᱱᱟ᱾ ᱱᱚᱝᱠᱟᱱᱟᱜ ᱜᱮ ᱢᱟᱞᱫᱟ ᱨᱮ ᱱᱚᱝᱠᱟ ᱦᱩᱭ ᱟᱠᱟᱱᱟ᱾ ᱥᱩᱫᱷᱩ ᱡᱟᱦᱟᱸᱴᱟᱜ ᱜᱮ ᱜᱷᱚᱴᱚᱱᱟ ᱜᱷᱚᱴᱟᱣ ᱦᱩᱭ ᱞᱮᱱ ᱠᱷᱟᱡ ᱛᱨᱤᱱᱚᱢᱩᱞ ᱥᱚᱨᱠᱟᱨ ᱥᱩᱫᱷᱩ ᱠᱮᱱᱫᱨᱚ ᱥᱚᱨᱠᱟᱨ ᱨᱮᱱ ᱡᱟᱦᱟᱸᱭ ᱫᱚ ᱯᱷᱳᱨᱥ ᱦᱮᱱᱟᱜ ᱠᱚᱣᱟ, SSB ᱦᱳᱠ, BSF ᱦᱳᱠ, ᱩᱱᱠᱩ ᱪᱮᱛᱟᱱ ᱨᱮ ᱫᱟᱭ ᱠᱚ ᱮᱲᱟᱣᱟ᱾ ᱢᱮᱱᱠᱷᱟᱱ ᱩᱱᱠᱩᱣᱟᱜ ᱜᱚᱵᱚᱞ ᱨᱮ ᱡᱟᱦᱟᱸᱭ ᱛᱟᱦᱮᱸ ᱠᱟᱱᱟ ᱟᱨ ᱜᱚᱵᱚᱞ ᱨᱮ ᱛᱟᱦᱮᱸ ᱠᱷᱟᱹᱛᱤᱨ ᱚᱸᱰᱮ ᱪᱮᱫ ᱦᱩᱭᱱᱟ? ᱛᱮᱦᱮᱧ ᱩᱱᱤ ᱡᱟᱦᱟᱸᱭ ᱠᱚ ᱵᱟᱠᱚ ᱥᱟᱵ ᱞᱮᱫᱮᱭᱟ, ᱥᱟᱵ ᱞᱮᱫᱮᱭᱟ ᱠᱚ, ᱪᱤᱠᱟᱛᱮ ᱩᱱᱤ ᱜᱩᱞᱤ ᱪᱟᱞᱟᱣ ᱫᱟᱲᱮᱭᱟᱫᱟ? ᱚᱠᱚᱭ ᱯᱟᱨᱥᱮᱞ ᱠᱮᱫᱟ ᱚᱱᱟ ᱜᱩᱞᱤ? ᱟᱨ ᱜᱩᱞᱤ ᱫᱚ ᱯᱤᱥᱛᱚᱞ ᱚᱠᱚᱭ ᱮᱢᱟᱣᱟᱫᱮᱭᱟ? ᱟᱨ ᱚᱱᱠᱟ ᱠᱷᱟᱹᱛᱤᱨ ᱠᱟᱨᱚᱱ ᱛᱮ ᱛᱮᱦᱮᱧ ᱠᱚ ᱯᱩᱞᱤᱥ, ᱳᱭᱮᱥᱴ ᱵᱮᱝᱜᱚᱞ ᱯᱩᱞᱤᱥ ᱪᱮᱛᱟᱱ ᱨᱮ ᱛᱮᱦᱮᱧ ᱜᱩᱞᱤ ᱪᱟᱞᱟᱣ ᱮᱱᱟ᱾ ᱱᱚᱣᱟ ᱨᱮᱱ ᱫᱟᱭ ᱫᱚ ᱚᱠᱚᱭ? ᱮᱠᱟᱞ ᱛᱮᱜᱮ, ᱮᱱᱠᱷᱟᱱ, ᱦᱮᱸ, ᱮᱱᱠᱷᱟᱱ, ᱦᱮᱸ, ᱟᱨᱚ ᱪᱩᱱᱭᱟ ᱜᱚᱢᱠᱮ ᱴᱷᱮᱱ ᱪᱟᱞᱟᱜᱼᱟ, ᱮᱱᱠᱷᱟᱱ ᱱᱚᱣᱟ ᱨᱮᱱᱟᱜ ᱛᱮᱞᱟ ᱪᱮᱫ ᱦᱩᱭᱩᱜᱼᱟ ᱜᱚᱢᱠᱮ? ᱱᱚᱣᱟ ᱨᱮᱱᱟᱜ ᱛᱮᱞᱟ ᱮᱢ ᱢᱮ᱾ ᱡᱟᱦᱟᱸ ᱱᱚᱰᱮ ᱡᱩᱭᱮᱞ ᱵᱟᱹᱵᱩ ᱡᱟᱦᱟᱸᱴᱟᱜ ᱢᱮᱱ ᱦᱚᱪᱚᱭᱮᱫᱟᱭ ᱡᱮ ᱱᱤᱭᱟᱹ ᱯᱩᱞᱤᱥ ᱚᱱᱟ ᱜᱩᱞᱤ ᱪᱤᱠᱟᱹ, ᱩᱱᱤ ᱥᱟᱡᱟᱫ ᱟᱞᱚᱢ ᱜᱩᱞᱤ ᱪᱤᱠᱟᱛᱮ ᱧᱟᱢ ᱠᱮᱫᱟᱭ ᱥᱮ ᱤᱭᱟᱹ᱾ ᱫᱮᱠᱷᱚ, ᱨᱟᱡᱽᱡᱚ ᱨᱮᱭᱟᱜ ᱟᱭᱤᱱ ᱥᱨᱤᱝᱠᱷᱚᱞᱟ ᱱᱤᱭᱟᱹ ᱯᱚᱥᱪᱤᱢᱵᱚᱝᱜᱚ ᱥᱚᱨᱠᱟᱨ ᱡᱚᱛᱷᱟᱡᱚᱛᱷᱚ ᱵᱷᱟᱵᱮ ᱠᱤᱱᱛᱩ ᱩᱱᱤ ᱯᱟᱞᱚᱱ ᱤᱫᱤᱭᱮᱫᱟᱭ ᱮᱵᱚᱝ ᱧᱮᱞ ᱟᱠᱟᱫᱟ ᱵᱚᱱ, ᱦᱚᱭᱛᱚ ᱢᱤᱫ ᱵᱟᱨᱭᱟ ᱜᱷᱚᱴᱚᱱᱟ ᱠᱳᱱᱳ ᱥᱚᱢᱚᱭ ᱜᱷᱚᱴᱟᱜ ᱠᱟᱱ ᱜᱮᱭᱟ, ᱚᱱᱟ ᱢᱟ ᱯᱨᱚᱛᱷᱚᱢ ᱨᱮᱜᱮ ᱞᱟᱹᱭ ᱟᱠᱟᱫᱟᱹᱧ ᱡᱮ ᱚᱱᱚᱵᱷᱤᱯᱨᱮᱛᱚ᱾ ᱮᱵᱚᱝ ᱥᱩᱫᱷᱩ ᱱᱤᱭᱟᱹ ᱫᱚ, ᱚᱱᱟ ᱯᱚᱥᱪᱤᱢᱵᱚᱝᱜᱚ ᱨᱮᱭᱟᱜ ᱠᱟᱛᱷᱟ ᱢᱮᱱ ᱠᱟᱛᱮ ᱡᱩᱭᱮᱞ ᱵᱟᱹᱵᱩ ᱱᱤᱭᱟᱹ ᱵᱟᱭ ᱢᱮᱱ ᱫᱟᱲᱮᱭᱟᱜᱼᱟ ᱡᱮ ᱵᱤᱡᱮᱯᱤ ᱚᱫᱷᱩᱥᱤᱛᱚ ᱡᱟᱦᱟᱸ ᱨᱟᱡᱽᱡᱚ ᱢᱮᱱᱟᱜ, ᱵᱤᱵᱷᱤᱱᱱᱚ ᱩᱛᱛᱚᱨ ᱯᱨᱚᱫᱮᱥ ᱛᱷᱮᱠᱮ ᱮᱦᱚᱵ ᱠᱟᱛᱮ ᱢᱚᱫᱽᱫᱷᱚ ᱯᱨᱚᱫᱮᱥ, ᱚᱱᱟ ᱠᱚᱨᱮ ᱡᱮᱞᱮᱠᱟ ᱨᱟᱦᱟᱡᱟᱹᱱᱤ ᱪᱟᱞᱟᱜ ᱠᱟᱱᱟ, ᱚᱱᱟ ᱫᱚ ᱦᱚᱭᱛᱚ ᱜᱚᱴᱟ ᱵᱷᱟᱨᱚᱛ ᱫᱤᱥᱚᱢ ᱨᱮᱱ ᱦᱚᱲ ᱜᱮ ᱧᱮᱞ ᱤᱫᱤᱭᱮᱫᱟ ᱵᱚᱱ᱾ ᱛᱚ ᱚᱱᱟ ᱠᱚ ᱛᱟᱦᱞᱮ ᱪᱤᱠᱟᱛᱮ ᱦᱩᱭᱩᱜ ᱠᱟᱱᱟ? ᱚᱱᱟ ᱠᱚ ᱨᱟᱡᱽᱡᱚ ᱨᱮ ᱛᱟᱦᱞᱮ ᱪᱤᱠᱟᱛᱮ ᱦᱩᱭᱩᱜ ᱠᱟᱱᱟ? ᱮᱵᱚᱝ ᱛᱩᱞᱚᱱᱟᱢᱩᱞᱚᱠ ᱵᱷᱟᱵᱮ ᱯᱨᱚᱛᱛᱮᱠᱴᱟ ᱵᱤᱥᱚᱭ ᱱᱤᱭᱮ ᱟᱵᱚ ᱯᱚᱥᱪᱤᱢᱵᱚᱝᱜᱚ ᱥᱚᱨᱠᱟᱨ ᱠᱤᱱᱛᱩ ᱡᱚᱛᱷᱮᱥᱴᱚ ᱮᱠᱴᱤᱵᱷ, ᱮᱵᱚᱝ ᱚᱱᱟ ᱨᱮᱭᱟᱜ ᱥᱟᱨᱴᱤᱯᱷᱤᱠᱮᱴ ᱟᱵᱚ ᱫᱤᱥᱚᱢ ᱨᱮᱱ ᱟᱨᱦᱚᱸ ᱨᱟᱥᱴᱨᱚᱯᱚᱛᱤ ᱢᱟᱱᱚᱛᱤᱭᱟᱹ ᱫᱨᱚᱯᱚᱫᱤ ᱢᱩᱨᱢᱩ ᱢᱚᱦᱟᱥᱚᱭ ᱢᱟᱫᱽᱫᱷᱚᱢ ᱛᱮ ᱠᱤᱱᱛᱩ ᱚᱱᱟ ᱯᱚᱥᱪᱤᱢᱵᱚᱝᱜᱚ ᱥᱚᱨᱠᱟᱨ ᱜᱮ ᱧᱟᱢ ᱫᱟᱭ᱾ ᱚᱛᱷᱚᱪᱚ ᱵᱤᱡᱮᱯᱤ ᱚᱫᱷᱩᱥᱤᱛᱚ ᱡᱟᱦᱟᱸ ᱨᱟᱡᱽᱡᱚ ᱢᱮᱱᱟᱜ, ᱚᱱᱟ ᱠᱚᱨᱮ ᱠᱤᱱᱛᱩ ᱱᱤᱭᱟᱹ ᱠᱚ ᱮᱠᱴᱤᱵᱷᱤᱴᱤ ᱵᱟᱝ ᱧᱮᱞ ᱛᱤᱭᱳᱜ ᱠᱟᱱᱟ᱾ ᱠᱤᱱᱛᱩ ᱦᱚᱸᱜᱼᱚᱭ ᱡᱟᱦᱟᱸ ᱟᱭᱤᱱ ᱥᱨᱤᱝᱠᱷᱚᱞᱟ ᱨᱮᱭᱟᱜ ᱵᱮᱯᱟᱨ, ᱟᱭᱤᱱ ᱥᱨᱤᱝᱠᱷᱚᱞᱟ ᱯᱚᱥᱪᱤᱢᱵᱚᱝᱜᱚ ᱥᱚᱨᱠᱟᱨ ᱡᱚᱛᱷᱟᱡᱚᱛᱷᱚ ᱵᱷᱟᱵᱮ ᱜᱮ ᱯᱟᱞᱚᱱ ᱤᱫᱤᱭᱮᱫᱟᱭ, ᱮᱵᱚᱝ ᱠᱤᱪᱷᱩ ᱠᱤᱪᱷᱩ ᱡᱟᱭᱜᱟ, ᱠᱤᱪᱷᱩ ᱠᱤᱪᱷᱩ ᱡᱟᱭᱜᱟ ᱚᱱᱚᱵᱷᱤᱯᱨᱮᱛᱚ, ᱯᱨᱚᱛᱷᱚᱢ ᱨᱮᱜᱮ ᱞᱟᱹᱭ ᱟᱠᱟᱫᱟᱹᱧ ᱡᱮ ᱚᱱᱚᱵᱷᱤᱯᱨᱮᱛᱚ, ᱚᱱᱟ ᱠᱚᱫᱚ ᱚᱠᱚᱭ ᱦᱚᱸ ᱵᱟᱵᱚᱱ ᱠᱷᱚᱡᱚᱜ ᱠᱟᱱᱟ ᱵᱚᱱ᱾ ᱛᱚ ᱱᱤᱭᱟᱹ ᱮᱠᱴᱟ ᱥᱳᱥᱟᱞ ᱮᱣᱟᱨᱱᱮᱥ ᱡᱩᱫᱤ ᱱᱤᱡᱮᱨ ᱚᱱᱛᱚᱨ ᱠᱷᱚᱡ ᱵᱟᱝ ᱦᱤᱡᱩᱜ ᱠᱷᱟᱡ ᱡᱚᱛᱚ ᱠᱚᱢᱤᱭᱩᱱᱤᱴᱤ ᱵᱷᱤᱛᱨᱤ ᱨᱮ, ᱛᱟᱦᱚᱞᱮ ᱟᱵᱚ ᱫᱤᱥᱚᱢ ᱫᱚ ᱪᱮᱫᱟᱜ, ᱱᱤᱭᱟᱹ ᱯᱨᱤᱛᱷᱤᱵᱤ ᱨᱮ ᱚᱠᱟ ᱠᱷᱚᱡ ᱦᱚᱸ ᱱᱤᱭᱟᱹ ᱚᱱᱱᱟᱭ ᱫᱚ ᱢᱤᱫ ᱫᱷᱚᱢ ᱨᱮ ᱵᱟᱝ ᱪᱟᱵᱟ ᱩᱛᱟᱹᱨᱚᱜᱼᱟ᱾ ᱟᱭᱤᱱ ᱠᱟᱛᱮ ᱦᱚᱭᱛᱳ ᱠᱤᱪᱷᱩ ᱥᱚᱝᱠᱷᱚᱠ ᱦᱚᱲ ᱮᱠᱴᱟ ᱵᱟᱫᱷᱟ ᱫᱷᱚᱨᱟ ᱥᱤᱢᱟ ᱜᱚᱱᱰᱤ ᱨᱮ ᱟᱹᱜᱩ ᱫᱟᱲᱮᱭᱟᱠᱚ ᱵᱚᱱ, ᱠᱤᱱᱛᱩ ᱱᱤᱭᱟᱹ ᱨᱮᱜᱩᱞᱮᱥᱚᱱ ᱟᱹᱜᱩ ᱠᱷᱟᱡ ᱥᱳᱥᱟᱞ ᱮᱣᱟᱨᱱᱮᱥ ᱦᱚᱸ ᱫᱚᱨᱠᱟᱨ ᱠᱟᱱᱟ᱾ ᱛᱚ ᱥᱟᱵᱷᱟᱵᱤᱠ ᱵᱷᱟᱵᱮ ᱱᱤᱭᱟᱹ ᱡᱤᱱᱤᱥ ᱢᱮᱱ ᱦᱚᱪᱚᱭᱟ ᱡᱮ ᱵᱷᱟᱨᱚᱛ ᱫᱤᱥᱚᱢ ᱨᱮᱱ ᱡᱟᱦᱟᱸ ᱥᱚᱨᱠᱟᱨ ᱢᱮᱱᱟᱭᱟ, ᱩᱱᱠᱩᱣᱟᱜ ᱦᱚᱸ ᱢᱤᱫᱴᱮᱱ ᱦᱚᱸᱜᱼᱚᱭ ᱡᱮ ᱡᱟᱦᱟᱸ ᱡᱩᱭᱮᱞ ᱵᱟᱹᱵᱩ ᱢᱮᱱ ᱫᱟᱭ ᱡᱮ ᱡᱚᱢᱤ ᱵᱟᱠᱚ ᱮᱢᱚᱜ ᱠᱟᱱᱟ ᱠᱚ, ᱠᱤᱪᱷᱩ ᱫᱤᱱ ᱞᱟᱦᱟ ᱥᱤᱞᱤᱜᱩᱲᱤ ᱨᱮᱜᱮ BSF ᱨᱮᱱ ᱦᱟᱭᱟᱨ ᱚᱛᱷᱚᱨᱤᱴᱤ ᱩᱱᱤ ᱠᱤᱱᱛᱩ ᱟᱨᱦᱚᱸ ᱱᱩᱭ ᱨᱟᱡᱽᱡᱚ ᱥᱚᱨᱠᱟᱨ ᱚᱱᱟ ᱡᱚᱢᱤ ᱡᱟᱦᱟᱸ ᱵᱤᱥᱚᱭ ᱱᱤᱭᱮ ᱢᱮᱱ ᱫᱟᱠᱚ BJP ᱨᱮᱱ MLA ᱠᱚ, MP ᱠᱚ, ᱚᱱᱟ ᱠᱤᱱᱛᱩ ᱩᱱᱤ ᱟᱨᱦᱚᱸ 180 ᱰᱤᱜᱽᱨᱤ ᱟᱹᱪᱩᱨ ᱠᱟᱛᱮ ᱩᱱᱤ BJP ᱨᱮᱱ ᱱᱤᱭᱟᱹ ᱡᱟᱦᱟᱸ ᱢᱮᱱ ᱦᱚᱪᱚᱭ ᱫᱟᱠᱚ ᱚᱱᱟ ᱡᱤᱱᱤᱥ ᱩᱱᱤ ᱠᱚᱢᱟᱱᱰᱟᱨ ᱩᱱᱤ ᱞᱟᱹᱭ ᱠᱮᱫᱟᱭ ᱡᱮ ᱱᱟ ᱡᱚᱢᱤ ᱱᱤᱭᱮ ᱠᱳᱱᱳ ᱥᱚᱢᱚᱥᱥᱟ ᱱᱟᱭ᱾ ᱛᱟᱦᱚᱞᱮ ᱪᱮᱫᱟᱜ ᱱᱤᱭᱟᱹ ᱠᱚ ᱠᱟᱛᱷᱟ ᱫᱚ ᱡᱩᱭᱮᱞ ᱵᱟᱹᱵᱩ ᱢᱮᱱ ᱫᱟᱭ ᱡᱮ ᱡᱚᱢᱤ ᱵᱟᱠᱚ ᱮᱢᱚᱜ ᱠᱟᱱᱟ ᱠᱚ ᱨᱟᱡᱽᱡᱚ ᱥᱚᱨᱠᱟᱨ, ᱡᱚᱢᱤ ᱮᱢ ᱞᱮᱱᱠᱷᱟᱡ ᱵᱚᱞᱮ ᱠᱟᱸᱴᱟ ᱛᱟᱨ ᱛᱮ ᱜᱚᱴᱟ ᱮᱥᱮᱫᱟ ᱠᱚ? ᱱᱤᱭᱟᱹ ᱫᱚ ᱵᱟᱝ ᱠᱟᱱᱟ, ᱡᱚᱢᱤ ᱢᱮᱱᱟᱜ ᱜᱮᱭᱟ ᱨᱟᱡᱽᱡᱚ ᱨᱮ, ᱟᱯᱮᱭᱟᱜ ᱢᱟᱱᱚᱥᱤᱠᱚᱛᱟ ᱨᱮᱭᱟᱜ ᱚᱵᱷᱟᱵ ᱦᱮᱱᱟᱜᱼᱟ᱾ ᱟᱯᱮ BJP ᱥᱚᱨᱠᱟᱨᱟᱜ ᱢᱟᱱᱚᱥᱤᱠᱚᱛᱟᱨ ᱚᱵᱷᱟᱵ ᱤᱭᱟᱹ ᱛᱮᱜᱮ ᱟᱡᱠᱮ ᱦᱚᱸᱜᱼᱚᱭ ᱪᱷᱳᱴᱳ ᱠᱷᱟᱴᱳ ᱱᱤᱭᱟᱹ ᱠᱚ ᱥᱚᱢᱚᱥᱥᱟ ᱫᱚ ᱛᱮᱭᱟᱨᱚᱜ ᱠᱟᱱᱟ᱾ ᱮᱠᱟᱞ ᱮᱠᱟᱞ, ᱮᱱᱠᱷᱟᱱ ᱱᱚᱣᱟ ᱡᱚᱢᱤ ᱢᱟᱢᱞᱟ ᱤᱫᱤ ᱠᱟᱛᱮ ᱜᱮ ᱟᱨᱚ ᱡᱩᱣᱮᱞ ᱜᱚᱢᱠᱮ ᱴᱷᱮᱱ ᱤᱧ ᱪᱟᱞᱟᱜᱼᱟ᱾ ᱮᱱᱠᱷᱟᱱ ᱪᱩᱱᱭᱟ ᱵᱟᱹᱵᱩ ᱡᱟᱦᱟᱸ ᱞᱟᱹᱭ ᱠᱮᱫᱟᱭ ᱜᱚᱢᱠᱮ ᱡᱮ BJP ᱡᱟᱦᱟᱸ ᱠᱚ ᱚᱵᱷᱤᱡᱳᱜᱽ ᱞᱮᱫᱟ ᱡᱚᱢᱤ ᱵᱟᱝ ᱠᱚ ᱧᱟᱢ ᱮᱫᱟ, ᱢᱮᱱᱠᱷᱟᱱ ᱪᱩᱱᱭᱟ ᱵᱟᱹᱵᱩᱭ ᱞᱟᱹᱭ ᱮᱫᱟ ᱡᱮ ᱚᱱᱟ ᱠᱤᱱᱛᱩ ᱠᱚ ᱩᱪᱷᱟᱹᱱ ᱟᱠᱟᱫᱟ, BSF ᱯᱟᱦᱴᱟ ᱠᱷᱚᱱ ᱦᱚᱸ ᱩᱱᱠᱩ ᱠᱚ ᱩᱪᱷᱟᱹᱱ ᱟᱠᱟᱫᱟ ᱡᱮ ᱡᱚᱢᱤ ᱫᱚᱠᱚ ᱧᱟᱢᱮᱫ ᱜᱮᱭᱟ᱾ ᱱᱚᱣᱟ ᱵᱟᱵᱚᱫ ᱛᱮ ᱪᱮᱫ ᱮᱢ ᱞᱟᱹᱭᱟ ᱜᱚᱢᱠᱮ? ᱛᱮᱦᱮᱧ ᱢᱤᱫᱴᱮᱡ ᱡᱤᱱᱤᱥ ᱤᱧ ᱞᱟᱹᱭ ᱮᱫᱟ, ᱤᱧ ᱵᱚᱰᱟᱨ ᱮᱨᱤᱭᱟ ᱨᱮᱱ ᱦᱚᱲ ᱠᱟᱹᱱᱟᱹᱧ᱾ ᱛᱮᱦᱮᱧ ᱤᱧᱟᱹᱜ ᱮᱨᱤᱭᱟ ᱨᱮ 30 ᱠᱤᱞᱳᱢᱤᱴᱟᱨ ᱪᱮᱛᱟᱱ ᱱᱤᱛ ᱦᱚᱸ ᱵᱚᱰᱟᱨ ᱵᱟᱝ ᱜᱷᱮᱨᱟᱣ ᱠᱟᱱᱟ᱾ ᱟᱨ ᱥᱚᱨᱠᱟᱨ, ᱨᱟᱡᱽᱡᱚ ᱥᱚᱨᱠᱟᱨ ᱡᱟᱭᱜᱟ ᱵᱟᱭ ᱮᱢ ᱠᱷᱟᱹᱛᱤᱨ ᱠᱟᱨᱚᱱ ᱛᱮ ᱛᱮᱦᱮᱧ ᱜᱷᱮᱨᱟᱣ ᱵᱟᱝ ᱦᱩᱭ ᱠᱟᱱᱟ᱾ ᱟᱨ ᱚᱱᱟ ᱠᱳᱨᱴ ᱢᱟᱢᱞᱟ ᱠᱟᱛᱮ ᱨᱟᱭ ᱦᱩᱭ ᱠᱟᱛᱮ ᱛᱮᱦᱮᱧ ᱜᱷᱮᱨᱟ ᱨᱮᱭᱟᱜ ᱵᱮᱵᱚᱥᱛᱷᱟ ᱦᱩᱭᱩᱜᱚᱜ ᱠᱟᱱᱟ᱾ ᱠᱤᱱᱛᱩ ᱪᱮᱫᱟᱜ ᱠᱳᱨᱴ ᱨᱮ ᱪᱟᱞᱟᱣ ᱦᱩᱭᱩᱜ ᱠᱟᱱᱟ ᱵᱚᱭᱦᱟ? ᱪᱮᱫᱟᱜ ᱠᱳᱨᱴ ᱨᱮ ᱪᱟᱞᱟᱣ ᱦᱩᱭᱩᱜ ᱠᱟᱱᱟ? ᱠᱳᱨᱴ ᱨᱮ ᱪᱟᱞᱟᱣ ᱠᱟᱛᱮ ᱛᱤᱦᱤᱧ ᱚᱸᱰᱮ ᱟᱭᱤᱱ ᱯᱟᱥ ᱠᱟᱛᱮ ᱛᱤᱦᱤᱧ ᱨᱟᱡᱽᱡᱚ ᱥᱚᱨᱠᱟᱨ ᱵᱟᱫᱽᱫᱷᱚᱛᱟᱢᱩᱞᱚᱠ ᱛᱤᱦᱤᱧ ᱡᱩᱢᱤ ᱮᱢᱚᱜ ᱠᱟᱛᱮ ᱛᱟᱨᱯᱚᱨᱮ ᱛᱟᱨ ᱜᱷᱮᱨᱟ ᱦᱩᱭᱩᱜ ᱠᱟᱱᱟ᱾ ᱴᱟᱠᱟ ᱨᱮᱭᱟᱜ ᱠᱳᱱᱳ ᱠᱮᱱᱫᱨᱚ ᱥᱚᱨᱠᱟᱨᱟᱜ ᱚᱥᱩᱵᱤᱫᱷᱟ ᱵᱟᱹᱱᱩᱜᱼᱟ᱾ ᱛᱤᱦᱤᱧ ᱢᱤᱫᱴᱮᱡ ᱡᱤᱱᱤᱥᱤᱧ ᱞᱟᱹᱭᱟ, ᱟᱨ ᱱᱩᱭ ᱫᱚ ᱵᱟᱝᱞᱟᱫᱮᱥᱤ ᱦᱚᱲ ᱠᱟᱱᱟᱭ᱾ ᱛᱤᱦᱤᱧ ᱟᱫᱟᱞᱚᱛ ᱨᱮᱭ ᱛᱟᱦᱮᱸ ᱠᱟᱱᱟ᱾ 28/3/2023 ᱥᱟᱞ ᱨᱮ ᱱᱩᱭ ᱡᱮ ᱡᱮᱞ ᱠᱷᱟᱱᱟ ᱨᱮᱭ ᱛᱟᱦᱮᱸ ᱠᱟᱱᱟ, ᱟᱨ ᱡᱮᱞ ᱠᱷᱟᱱᱟ ᱨᱮ ᱛᱟᱦᱮᱸ ᱠᱟᱛᱮ ᱛᱮᱦᱮᱧ ᱚᱸᱰᱮ 5000 ᱴᱟᱠᱟ ᱩᱱᱤᱭᱟᱜ ᱜᱷᱳᱥᱱᱟ ᱞᱮᱱ ᱛᱟᱭᱟ, ᱩᱱᱤ ᱠᱚ ᱡᱩᱨᱤᱢᱟᱱᱟ ᱞᱮᱫᱮᱭᱟ ᱟᱨ 2 ᱵᱚᱪᱷᱚᱨ ᱡᱮᱞ ᱦᱩᱭ ᱞᱮᱱᱟ᱾ ᱟᱨ ᱚᱸᱰᱮ ᱠᱷᱚᱱ ᱩᱰᱩᱠ ᱠᱟᱛᱮ ᱦᱚᱸ ᱛᱤᱦᱤᱧ ᱱᱤᱛᱚᱜ ᱱᱚᱰᱮ ᱪᱤᱠᱟᱛᱮ ᱵᱷᱟᱨᱚᱛ ᱨᱮ ᱛᱤᱦᱤᱧ ᱟᱵᱚ ᱳᱭᱮᱥᱴ ᱵᱮᱝᱜᱚᱞ ᱨᱮ ᱛᱤᱦᱤᱧ ᱩᱱᱤ ᱛᱟᱦᱮᱸ ᱫᱟᱲᱮᱭᱟᱫᱟ? ᱟᱨ ᱯᱩᱞᱤᱥ ᱪᱮᱛᱟᱱ ᱨᱮ ᱦᱟᱢᱞᱟᱭ ᱪᱟᱞᱟᱣ ᱠᱮᱫ, ᱱᱚᱣᱟ ᱨᱮᱱ ᱫᱟᱭ ᱫᱚ ᱚᱠᱚᱭ ᱠᱟᱱᱟ? ᱱᱚᱰᱮ ᱫᱚ ᱚᱠᱚᱭᱴᱟᱜ ᱯᱚᱧᱪᱟᱭᱮᱛ ᱥᱚᱢᱤᱛᱤ, ᱚᱠᱚᱭᱴᱟᱜ ᱱᱮᱛᱟ, ᱛᱨᱤᱱᱢᱩᱞ ᱨᱮᱱ ᱱᱮᱛᱟ, ᱟᱨ ᱚᱠᱚᱭ ᱥᱮᱱᱴᱟᱨ ᱨᱮ ᱮᱢᱟᱣᱟᱫᱮ ᱠᱷᱟᱹᱛᱤᱨ ᱠᱟᱨᱚᱱᱟᱜ ᱛᱮ ᱱᱤᱛ ᱦᱚᱸ ᱱᱚᱰᱮᱭ ᱛᱟᱦᱮᱸ ᱠᱟᱱᱟ᱾ ᱟᱨ ᱩᱱᱠᱩ ᱫᱚ ᱯᱩᱞᱤᱥ ᱪᱮᱛᱟᱱ ᱨᱮ ᱦᱟᱢᱞᱟᱭ ᱪᱟᱞᱟᱣ ᱠᱮᱫᱟ᱾ ᱱᱤᱛ ᱪᱩᱱᱭᱟ ᱵᱟᱹᱵᱩ ᱤᱧ ᱢᱮᱛᱟᱭᱟ, ᱡᱟᱦᱟᱸᱭ ᱫᱚ ᱛᱤᱦᱤᱧ ᱫᱩᱞᱟᱞ ᱥᱚᱨᱠᱟᱨ ᱢᱟᱞᱫᱟ ᱡᱮᱞᱟ ᱨᱮᱱ ᱛᱨᱤᱱᱢᱩᱞ ᱨᱮᱱ ᱠᱟᱣᱩᱱᱥᱤᱞᱟᱨ ᱮ ᱛᱟᱦᱮᱸ ᱠᱟᱱᱟ, ᱩᱱᱤᱭᱟᱜ ᱪᱮᱛᱟᱱ ᱨᱮ ᱜᱩᱞᱤ ᱦᱟᱢᱞᱟ ᱪᱟᱞᱟᱣᱱᱟ᱾ ᱱᱩᱭ ᱨᱮ ᱦᱚᱸ ᱥᱤᱠᱩᱨᱤᱴᱤ ᱠᱚ ᱛᱟᱦᱮᱸ ᱠᱟᱱᱟ, ᱟᱨ ᱱᱩᱭ ᱨᱮᱱ ᱥᱤᱠᱩᱨᱤᱴᱤ ᱫᱚ ᱚᱠᱚᱭ ᱛᱩᱞᱟᱹᱣ ᱠᱮᱫ ᱠᱚᱣᱟ? ᱪᱮᱫᱟᱜ ᱠᱚ ᱛᱩᱞᱟᱹᱣ ᱠᱮᱫ ᱠᱚᱣᱟ? ᱥᱤᱠᱩᱨᱤᱴᱤ ᱡᱩᱫᱤ ᱠᱚ ᱛᱟᱦᱮᱸ ᱠᱷᱟᱱ ᱩᱱᱤ ᱪᱮᱛᱟᱱ ᱨᱮ ᱦᱟᱢᱞᱟ ᱵᱟᱝ ᱦᱩᱭ ᱠᱚᱜᱼᱟ᱾ ᱟᱨ ᱥᱤᱠᱩᱨᱤᱴᱤ ᱵᱟᱠᱚ ᱛᱟᱦᱮᱸ ᱠᱟᱱ ᱠᱷᱟᱹᱛᱤᱨ ᱠᱟᱨᱚᱱ ᱛᱮ ᱠᱟᱣᱩᱱᱥᱤᱞᱟᱨ ᱪᱮᱛᱟᱱ ᱨᱮ ᱛᱮᱦᱮᱧ ᱜᱩᱞᱤ ᱪᱟᱞᱟᱣᱱᱟ᱾ ᱟᱨ ᱚᱱᱟ 12 ᱫᱤᱱ ᱢᱟᱛᱷᱟ ᱨᱮ ᱠᱟᱞᱤᱭᱟᱪᱚᱠ 1 ᱱᱚᱢᱵᱚᱨ ᱵᱞᱚᱠ ᱨᱮ ᱚᱸᱰᱮ ᱜᱩᱞᱤ ᱠᱚ ᱪᱟᱞᱟᱣ ᱠᱮᱫᱟ, ᱛᱨᱤᱱᱢᱩᱞ ᱜᱮ ᱦᱟᱢᱞᱟ ᱦᱩᱭᱱᱟ᱾ ᱟᱨ ᱱᱚᱰᱮ ᱠᱚᱨᱚᱱ ᱫᱤᱜᱷᱤ ᱨᱮᱦᱚᱸ ᱡᱮ ᱟᱵᱚ ᱵᱚ ᱧᱮᱞ ᱠᱮᱫᱟ, ᱛᱮᱦᱮᱧ ᱜᱳᱣᱟᱞᱯᱩᱠᱩᱨ ᱠᱚᱨᱚᱱ ᱫᱤᱜᱷᱤ ᱡᱟᱦᱟᱸᱭ ᱫᱚ ᱠᱚ ᱮᱞᱟᱠᱟ ᱠᱚ ᱢᱮᱛᱟᱜ ᱠᱟᱱᱟ, ᱫᱤᱱᱟᱡᱽᱯᱩᱨ ᱠᱚ ᱢᱮᱛᱟᱜ ᱠᱟᱱᱟ, ᱚᱱᱟ ᱮᱞᱟᱠᱟ ᱨᱮ ᱛᱤᱦᱤᱧ ᱫᱩᱥᱠᱨᱤᱛᱤ ᱯᱩᱞᱤᱥ ᱮᱨ ᱪᱮᱛᱟᱱ ᱨᱮ ᱜᱩᱞᱤ ᱪᱟᱞᱟᱣᱱᱟ᱾ ᱛᱤᱦᱤᱧ ᱪᱩᱱᱭᱟ ᱵᱟᱹᱵᱩᱣᱟᱜ ᱠᱤ ᱵᱤᱥᱥᱟᱥ ᱦᱮᱱᱟᱜᱼᱟ ᱛᱤᱦᱤᱧ ᱩᱱᱤ ᱪᱮᱛᱟᱱ ᱨᱮ ᱜᱩᱞᱤ ᱵᱟᱝ ᱪᱟᱞᱟᱜᱼᱟ ᱢᱮᱱᱛᱮ? ᱱᱚᱝᱠᱟᱱᱟᱜ ᱢᱤᱫᱴᱮᱱ ᱥᱚᱢᱚᱥᱥᱟ ᱦᱩᱭᱩᱜ ᱠᱟᱱᱟ, ᱤᱧᱟᱹᱜ ᱪᱮᱛᱟᱱ ᱨᱮ ᱜᱩᱞᱤ ᱵᱟᱝ ᱪᱟᱞᱟᱜᱼᱟ ᱢᱮᱱᱛᱮ ᱱᱚᱝᱠᱟᱱᱟᱜ ᱵᱤᱥᱥᱟᱥ ᱛᱟᱦᱮᱱᱟ? ᱛᱤᱦᱤᱧ ᱫᱩᱥᱠᱨᱤᱛᱤ ᱠᱚ ᱵᱟᱲᱦᱟᱣ ᱠᱟᱱᱟ᱾ ᱟᱞᱮ ᱨᱟᱡᱽᱱᱤᱛᱤᱠ ᱦᱚᱲ, ᱟᱞᱮ ᱥᱚᱢᱟᱡᱽ ᱥᱮᱵᱟ ᱨᱮᱞᱮ ᱯᱷᱮᱰ ᱟᱠᱟᱱᱟ, ᱥᱚᱢᱟᱡᱽ ᱞᱟᱹᱜᱤᱫ, ᱵᱷᱟᱹᱞᱟᱹᱭ ᱞᱟᱹᱜᱤᱫ, ᱦᱚᱲᱟᱜ ᱠᱟᱹᱢᱤ ᱠᱚ ᱞᱟᱦᱟᱭ ᱞᱟᱹᱜᱤᱫ᱾ ᱛᱤᱦᱤᱧ ᱱᱮᱛᱟ ᱠᱚ ᱵᱷᱟᱞᱤ ᱵᱷᱟᱞᱤ ᱪᱮᱛᱟᱱ ᱨᱮ ᱛᱤᱦᱤᱧ ᱜᱩᱞᱤ ᱪᱟᱞᱟᱜ ᱠᱟᱱᱟ᱾ ᱟᱨ ᱱᱩᱠᱩ ᱫᱩᱥᱠᱨᱤᱛᱤ ᱫᱚ ᱚᱠᱚᱭ ᱥᱟᱦᱚᱥ ᱮᱢᱟ ᱠᱚ ᱠᱟᱱᱟ? ᱥᱩᱫᱷᱩ ᱩᱱᱤ ᱡᱮ ᱢᱮᱱᱮᱫ ᱠᱟᱱ ᱩᱛᱛᱚᱨ ᱯᱨᱚᱫᱮᱥ ᱨᱮᱭᱟᱜ ᱠᱟᱛᱷᱟᱭ ᱢᱮᱱᱫᱟ, ᱩᱛᱛᱚᱨ ᱯᱨᱚᱫᱮᱥ ᱨᱮ ᱤᱱᱠᱟᱣᱩᱱᱴᱟᱨ ᱨᱮᱭᱟᱜ ᱠᱟᱛᱷᱟ ᱢᱮᱱᱟᱜᱼᱟ ᱟᱨ ᱤᱱᱠᱟᱣᱩᱱᱴᱟᱨ ᱦᱩᱭ ᱟᱠᱟᱱᱟ᱾ ᱡᱟᱦᱟᱸᱭ ᱜᱮ ᱱᱚᱝᱠᱟᱱᱟᱜ ᱡᱩᱫᱤ ᱠᱟᱹᱢᱤᱭᱟ, ᱩᱱᱤ ᱥᱩᱴ ᱟᱣᱩᱴ ᱪᱷᱟᱲᱟ ᱠᱳᱱᱳ ᱠᱟᱛᱷᱟ ᱵᱟᱹᱱᱩᱜ ᱟᱹᱱᱤᱡ᱾ ᱛᱤᱦᱤᱧ ᱢᱟᱞᱫᱟ ᱡᱮᱞᱟ ᱨᱮ ᱯᱚᱨ ᱯᱚᱨ 12 ᱫᱤᱱ ᱢᱟᱛᱷᱟ ᱨᱮ ᱯᱚᱨ ᱯᱚᱨ ᱨᱮ ᱱᱚᱝᱠᱟᱱᱟᱜ ᱜᱷᱚᱴᱱᱟ ᱜᱷᱟᱴᱟᱣ ᱠᱟᱱᱟ᱾ ᱛᱚ ᱥᱩᱫᱷᱩ ᱱᱚᱰᱮ ᱫᱚ ᱯᱩᱨᱩᱞᱤᱭᱟ ᱨᱮᱢ ᱧᱮᱞᱟ, ᱟᱢ ᱱᱚᱝᱠᱟ ᱟᱢᱮᱢ ᱧᱮᱞᱟ ᱡᱮ ᱥᱩᱴ ᱟᱣᱩᱴ ᱦᱩᱭ ᱠᱟᱱᱟ, ᱟᱢ ᱵᱤᱨᱵᱷᱩᱢ ᱨᱮᱢ ᱧᱮᱞᱟ, ᱵᱚᱠᱴᱩᱭ ᱨᱮᱭᱟᱜ ᱜᱷᱚᱴᱱᱟᱢ ᱧᱮᱞᱟ, ᱱᱚᱝᱠᱟ ᱦᱟᱡᱟᱨ ᱦᱟᱡᱟᱨ ᱠᱤᱱᱛᱩ ᱛᱤᱦᱤᱧ ᱵᱚᱢ ᱟᱨ ᱯᱤᱥᱛᱚᱞ ᱨᱮᱭᱟᱜ ᱜᱷᱚᱴᱱᱟ ᱠᱤᱱᱛᱩ ᱢᱮᱱᱟᱜ ᱟᱹᱱᱤᱡ᱾ ᱱᱚᱰᱮ ᱫᱚ ᱫᱟᱭ ᱫᱚ ᱚᱠᱚᱭ ᱠᱟᱱᱟ? ᱛᱤᱦᱤᱧ ᱟᱵᱚ ᱵᱚ ᱵᱟᱰᱟᱭᱟ, ᱥᱚᱢᱟᱡᱽ ᱨᱮᱭᱟᱜ ᱠᱟᱹᱢᱤ ᱦᱩᱭᱩᱜ ᱠᱷᱟᱱ ᱛᱤᱦᱤᱧ ᱟᱵᱚ ᱞᱮᱠᱟᱱ ᱥᱟᱱᱛᱟᱲ ᱠᱚᱲᱟ ᱜᱮ, ᱟᱵᱚ ᱞᱮᱠᱟᱱ ᱢᱟᱹᱱᱢᱤ ᱜᱮ ᱛᱤᱦᱤᱧ ᱠᱚ ᱥᱚᱢᱟᱡᱽ ᱨᱮᱭᱟᱜ ᱠᱚ ᱠᱟᱹᱢᱤᱭᱟ᱾ ᱠᱤᱱᱛᱩ ᱟᱵᱚᱣᱟᱜ ᱠᱤ ᱵᱤᱥᱥᱟᱹᱥ ᱯᱟᱹᱛᱭᱟᱹᱣ ᱛᱟᱦᱮᱱᱟ ᱡᱮ ᱤᱧ ᱫᱚ ᱵᱟᱠᱚ ᱜᱩᱞᱤᱭᱤᱧᱟ ᱢᱮᱱᱛᱮ? ᱠᱤᱱᱛᱩ ᱠᱟᱛᱷᱟ ᱦᱩᱭᱩᱜ ᱠᱟᱱᱟ, ᱵᱤᱥᱥᱟᱥ ᱯᱟᱹᱛᱭᱟᱹᱣ ᱛᱟᱦᱮᱸ ᱞᱮᱱᱠᱷᱟᱱ ᱛᱤᱦᱤᱧ ᱱᱩᱭ ᱵᱟᱝᱞᱟᱫᱮᱥᱤ ᱨᱮᱱ ᱦᱚᱲ ᱥᱚᱨᱠᱟᱨᱤ ᱟᱱᱰᱟᱨ ᱨᱮ, ᱨᱟᱡᱽᱡᱚ ᱥᱚᱨᱠᱟᱨ ᱟᱱᱰᱟᱨ ᱨᱮ ᱛᱟᱦᱮᱸ ᱠᱟᱱᱟ, ᱱᱩᱭ ᱫᱚ ᱥᱟᱛᱷᱮ ᱥᱟᱛᱷᱮ ᱵᱟᱝᱞᱟᱫᱮᱥ ᱠᱚ ᱯᱟᱨᱚᱢ ᱠᱮᱭᱟ ᱟᱨ ᱱᱚᱰᱮ ᱫᱚ ᱯᱩᱞᱤᱥ ᱪᱮᱛᱟᱱ ᱨᱮ ᱜᱩᱞᱤ ᱦᱟᱢᱞᱟ ᱵᱟᱭ ᱪᱟᱞᱟᱣ ᱫᱟᱲᱮ ᱠᱮᱭᱟ᱾ ᱟᱨ ᱱᱩᱭ ᱨᱮᱱ ᱥᱟᱠᱨᱮᱛ ᱡᱟᱦᱟᱸᱭ ᱡᱮ ᱫᱚᱦᱚ ᱞᱮᱫᱮ, ᱡᱟᱦᱟᱸᱭ ᱡᱮ ᱥᱟᱶᱛᱮ ᱢᱮᱱᱟᱜ ᱠᱚ, ᱩᱱᱠᱩ ᱪᱮᱫᱟᱜ ᱱᱤᱛ ᱦᱚᱸ ᱵᱟᱠᱚ ᱜᱨᱮᱯᱛᱟᱨ ᱫᱟᱲᱮ ᱟᱠᱟᱫ ᱠᱚᱣᱟ? ᱱᱚᱣᱟ ᱨᱮᱱ ᱫᱟᱭ ᱫᱚ ᱚᱠᱚᱭ ᱠᱟᱱᱟ? ᱠᱮᱱᱫᱨᱚ ᱥᱚᱨᱠᱟᱨ ᱥᱮ ᱨᱟᱡᱽᱡᱚ ᱥᱚᱨᱠᱟᱨ? ᱱᱚᱣᱟ ᱨᱮᱭᱟᱜ ᱡᱚᱵᱟᱵ ᱫᱚ ᱦᱚᱲ ᱠᱚ ᱮᱢᱚᱜᱼᱟ, ᱟᱜᱟᱢᱤ ᱫᱤᱱ ᱨᱮ ᱦᱚᱲ ᱠᱚ ᱮᱢᱚᱜᱼᱟ ᱟᱨ ᱦᱚᱲ ᱠᱚ ᱵᱟᱰᱟᱭᱟ᱾ ᱟᱨ ᱚᱸᱰᱮ ᱛᱤᱱᱟᱹᱜ ᱜᱟᱱ ᱫᱳᱥᱤ ᱟᱨᱚᱧ ᱦᱤᱡᱩᱜᱼᱟ ᱜᱚᱢᱠᱮ, ᱮᱱᱠᱷᱟᱱ ᱟᱢ ᱴᱷᱮᱱ ᱟᱨᱚᱧ ᱦᱤᱡᱩᱜᱼᱟ᱾ ᱮᱱᱠᱷᱟᱱ ᱱᱚᱜᱼᱚᱭ ᱡᱮ ᱟᱨᱳᱯ ᱠᱚᱭ ᱞᱟᱜᱟᱣ ᱮᱫᱟ ᱪᱩᱱᱭᱟ ᱵᱟᱹᱵᱩ, ᱡᱩᱭᱮᱞ ᱢᱩᱨᱢᱩ ᱜᱚᱢᱠᱮ ᱱᱚᱝᱠᱟ ᱟᱨᱳᱯ ᱠᱚᱭ ᱞᱟᱜᱟᱣ ᱮᱫᱟ, ᱜᱩᱞᱤ ᱢᱟᱨᱰᱟᱨ ᱱᱚᱣᱟ ᱠᱚᱨᱮᱱᱟᱜ ᱜᱷᱚᱴᱚᱱ ᱤᱫᱤ ᱠᱟᱛᱮ, ᱮᱱᱠᱷᱟᱱ ᱱᱚᱣᱟ ᱨᱮᱱᱟᱜ ᱛᱮᱞᱟ ᱪᱮᱫ ᱮᱢ ᱮᱢᱟ ᱜᱚᱢᱠᱮ? ᱫᱮᱠᱷᱚ, ᱡᱩᱭᱮᱞ ᱵᱟᱹᱵᱩ ᱱᱤᱭᱟᱹ ᱠᱷᱟᱹᱞᱤ ᱫᱤᱥᱟᱹ ᱦᱚᱪᱚᱭᱮᱭᱟᱹᱧ ᱡᱮ ᱡᱟᱦᱟᱸ ᱮᱠᱪᱩᱭᱮᱞᱤ ᱛᱮᱦᱮᱧ ᱢᱟ ᱟᱞᱳᱪᱚᱱᱟ ᱦᱟᱱᱟ ᱜᱳᱣᱟᱞᱯᱩᱠᱩᱨ ᱨᱮᱭᱟᱜ ᱵᱤᱥᱚᱭ ᱱᱤᱭᱮ ᱜᱮ, ᱛᱚ ᱡᱟᱦᱟᱸ ᱫᱩᱞᱟᱞ ᱵᱟᱹᱵᱩᱣᱟᱜ ᱡᱟᱦᱟᱸ ᱠᱟᱛᱷᱟ ᱨᱚᱲ ᱨᱟᱠᱟᱵ ᱠᱮᱫᱟᱭ, ᱛᱚ ᱱᱤᱭᱟᱹ ᱡᱟᱭᱜᱟ ᱨᱮ ᱢᱤᱫᱴᱮᱱ ᱠᱟᱛᱷᱟ ᱜᱮ ᱢᱮᱱ ᱡᱚᱝ ᱨᱮᱭᱟᱜ ᱫᱚᱞᱤᱭᱚ ᱵᱷᱟᱵᱮ ᱡᱮ ᱫᱩᱞᱟᱞ ᱵᱟᱹᱵᱩᱣᱟᱜ ᱵᱤᱥᱚᱭ ᱱᱤᱭᱮ ᱡᱚᱛᱷᱮᱥᱴᱚ ᱥᱤᱱᱥᱤᱭᱟᱨ ᱟᱞᱮᱨᱮᱱ ᱢᱩᱠᱷᱭᱚᱢᱚᱱᱛᱨᱤ ᱢᱟᱱᱚᱱᱤᱭᱚ ᱢᱚᱢᱚᱛᱟ ᱵᱚᱱᱫᱳᱯᱟᱫᱽᱫᱷᱟᱭ, ᱡᱟᱨ ᱡᱚᱱᱱᱚ ᱛᱚৎᱠᱷᱚᱱᱟৎ ᱠᱤᱱᱛᱩ ᱮᱠᱥᱮᱱ ᱦᱩᱭ ᱟᱠᱟᱱᱟ ᱮᱵᱚᱝ ᱚᱱᱟ ᱟᱭᱤᱱ ᱚᱱᱩᱡᱟᱭᱤ ᱡᱟ ᱠᱚᱨᱚᱱᱤᱭᱚ ᱥᱮᱭ ᱠᱟᱹᱢᱤ ᱠᱤᱱᱛᱩ ᱪᱟᱞᱟᱜ ᱠᱟᱱᱟ ᱮᱵᱚᱝ ᱚᱠᱚᱭ ᱠᱚ ᱟᱥᱟᱢᱤ ᱛᱟᱦᱮᱸ ᱠᱟᱱ ᱠᱚ ᱩᱱᱠᱩ ᱥᱟᱵ ᱧᱟᱢ ᱟᱠᱟᱱᱟ ᱠᱚ᱾ ᱛᱚ ᱚᱱᱟ ᱵᱤᱥᱚᱭ ᱛᱮ ᱟᱞᱮᱭᱟᱜ, ᱤᱧᱟᱹᱜ ᱵᱮᱠᱛᱤᱜᱚᱛᱚ ᱵᱷᱟᱵᱮ ᱡᱮᱦᱮᱛᱩ ᱫᱚᱞᱚᱜᱚᱛᱚ ᱵᱷᱟᱵᱮ ᱫᱚᱞ ᱨᱮᱱ ᱥᱩᱯᱨᱤᱢᱳ ᱚᱱᱟ ᱧᱮᱞ ᱫᱟᱭ, ᱚᱱᱟ ᱵᱤᱥᱚᱭ ᱛᱮ ᱢᱮᱱ ᱡᱚᱝ ᱨᱮᱭᱟᱜ ᱱᱤᱭᱟᱹ ᱵᱟᱹᱱᱩᱜ ᱛᱤᱧᱟᱹ ᱡᱟᱹᱥᱛᱤ ᱫᱚᱞᱚᱜᱚᱛᱚ ᱵᱷᱟᱵᱮ᱾ ᱛᱚᱵᱮ ᱱᱤᱭᱟᱹ ᱫᱚ ᱢᱮᱛᱟᱭᱟᱹᱧ ᱢᱟᱱᱚᱛᱟᱱ ᱱᱩᱭ ᱡᱩᱭᱮᱞ ᱵᱟᱹᱵᱩ ᱡᱮ ᱫᱮᱠᱷᱚ, ᱱᱚᱜᱼᱚᱭ ᱡᱟᱦᱟᱸ ᱨᱚᱝ ᱞᱟᱜᱟᱣ ᱨᱮᱭᱟᱜ ᱢᱤᱫᱴᱮᱱ ᱪᱤᱱᱛᱟᱹ ᱫᱷᱟᱨᱟ, ᱨᱚᱝ ᱞᱟᱜᱟᱣ ᱠᱟᱛᱮ ᱫᱚ ᱠᱳᱱᱳ ᱥᱚᱢᱚᱥᱥᱟᱨ ᱥᱚᱢᱟᱫᱷᱟᱱ ᱫᱚ ᱵᱟᱝ ᱦᱩᱭᱩᱜᱼᱟ᱾ ᱫᱩᱥᱠᱨᱤᱛᱤ ᱥᱮ ᱮᱱᱴᱤ ᱥᱳᱥᱟᱞ ᱚᱠᱚᱭ ᱠᱚ ᱢᱮᱱᱟᱜ ᱠᱚ, ᱱᱩᱠᱩ ᱫᱩᱥᱠᱨᱤᱛᱤ ᱮᱱᱴᱤ ᱥᱳᱥᱟᱞᱟᱜ ᱫᱚ ᱠᱳᱱᱳ ᱨᱟᱡᱽᱱᱳᱭᱛᱤᱠ ᱨᱚᱝ ᱵᱟᱹᱱᱩᱜᱼᱟ᱾ ᱱᱩᱠᱩ ᱫᱚ ᱥᱮᱫᱟᱭ ᱠᱷᱚᱱ ᱥᱮ ᱱᱤᱛ ᱫᱷᱟᱹᱵᱤᱡ ᱱᱩᱠᱩ ᱫᱚ ᱵᱟᱹᱲᱤᱡ ᱠᱟᱹᱢᱤ ᱞᱟᱹᱜᱤᱫ ᱜᱮ ᱢᱮᱱᱟᱜ ᱠᱚᱣᱟ᱾ ᱮᱵᱚᱝ ᱠᱤᱪᱷᱩ ᱥᱚᱝᱠᱷᱚᱠ ᱦᱚᱲ ᱟᱠᱚᱣᱟᱜ ᱱᱤᱡᱚᱥᱥᱚ ᱵᱮᱠᱛᱤᱜᱚᱛᱚ ᱥᱟᱨᱛᱷᱚ ᱪᱚᱨᱤᱛᱟᱨᱛᱷᱚ ᱠᱚᱨᱟᱣ ᱞᱟᱹᱜᱤᱫ ᱜᱮ ᱱᱤᱭᱟᱹ ᱠᱚ ᱠᱚᱨᱟᱣ ᱫᱟᱠᱚ᱾ ᱮᱵᱚᱝ ᱯᱨᱚᱥᱟᱥᱚᱱ ᱱᱤᱭᱟᱹ ᱵᱤᱥᱚᱭ ᱛᱮ ᱡᱚᱛᱷᱮᱥᱴᱚ ᱮᱠᱴᱤᱵᱷ ᱢᱮᱱᱟᱭᱟ᱾ ᱡᱟᱨ ᱡᱚᱱᱱᱚ ᱱᱚᱜᱼᱚᱭ ᱡᱮ ᱜᱳᱣᱟᱞᱯᱩᱠᱩᱨ ᱨᱮᱭᱟᱜ ᱵᱤᱥᱚᱭ, ᱜᱳᱣᱟᱞᱯᱩᱠᱩᱨ ᱨᱮᱭᱟᱜ ᱵᱤᱥᱚᱭ ᱵᱟᱨᱭᱟ ᱯᱩᱞᱤᱥ ᱠᱚᱨᱢᱤ ᱪᱮᱛᱟᱱ ᱨᱮ ᱡᱟᱦᱟᱸ ᱩᱱᱤ ᱥᱟᱡᱡᱟᱫ ᱟᱞᱚᱢ ᱢᱟᱱᱮ ᱴᱩᱴᱤ ᱠᱟᱛᱮ ᱫᱟᱹᱲ ᱨᱮᱭᱟᱜ ᱢᱤᱫᱴᱮᱱ ᱪᱮᱥᱴᱟ ᱮᱵᱚᱝ ᱡᱚᱠᱷᱚᱢ ᱟᱠᱟᱱᱟ ᱠᱤᱱ ᱩᱱᱠᱤᱱ ᱯᱩᱞᱤᱥ ᱠᱚᱨᱢᱤ, ᱛᱚᱛᱠᱷᱚᱱᱟᱛ ᱠᱳᱞᱠᱟᱛᱟ ᱠᱷᱚᱱ ᱰᱤᱡᱤ ᱦᱮᱡ ᱠᱟᱛᱮ ᱠᱤᱱᱛᱩ ᱟᱡ ᱰᱤᱠᱞᱮᱭᱟᱨ ᱩᱛᱟᱹᱨ ᱟᱠᱟᱫᱟᱭ ᱡᱮ ᱟᱞᱮ ᱯᱩᱞᱤᱥ ᱠᱚᱨᱢᱤ ᱡᱟᱦᱟᱸ ᱨᱟᱡᱽᱡᱚ ᱨᱮᱱ ᱡᱚᱛᱚ ᱦᱚᱲᱟᱜ ᱥᱤᱠᱩᱨᱤᱴᱤ ᱱᱤᱥᱪᱤᱛ ᱫᱟᱠᱚ, ᱩᱱᱠᱩ ᱪᱮᱛᱟᱱ ᱨᱮ ᱡᱩᱫᱤ ᱦᱟᱢᱞᱟ ᱦᱩᱭ ᱞᱮᱱᱠᱷᱟᱱ, ᱛᱟᱦᱚᱞᱮ ᱯᱟᱞᱴᱟ ᱦᱟᱢᱞᱟ ᱫᱚ ᱦᱩᱭᱩᱜ ᱜᱮᱭᱟ᱾ ᱮᱵᱚᱝ ᱯᱚᱥᱪᱤᱢ ᱵᱚᱝᱜᱚ ᱨᱮᱱ ᱯᱩᱞᱤᱥ ᱛᱤᱱᱟᱹᱜ ᱮᱠᱴᱤᱵᱷ ᱟᱠᱚ ᱡᱮ ᱰᱤᱡᱤ ᱦᱮᱡ 24 ᱜᱷᱚᱱᱴᱟ ᱵᱷᱤᱛᱨᱤ ᱨᱮ ᱩᱱᱤ ᱠᱤᱱᱛᱩ ᱦᱚᱸᱜᱼᱚᱭ ᱵᱚᱰᱟᱨ ᱯᱟᱨᱚᱢᱚᱜ ᱠᱟᱱ ᱛᱟᱦᱮᱸᱫ, ᱩᱱ ᱥᱚᱢᱚᱭ ᱠᱤᱱᱛᱩ ᱥᱟᱵ ᱧᱟᱢ ᱟᱠᱟᱫᱮᱭᱟ ᱠᱚ ᱮᱵᱚᱝ ᱜᱩᱞᱤᱵᱤᱫᱽᱫᱷᱚ ᱚᱵᱚᱥᱛᱷᱟ ᱨᱮ ᱥᱟᱵ ᱟᱠᱟᱫᱮᱭᱟ, ᱜᱩᱞᱤ ᱠᱮᱫᱮᱭᱟ ᱠᱚ᱾ ᱛᱚ ᱱᱤᱭᱟᱹ ᱠᱤᱱᱛᱩ ᱯᱚᱥᱪᱤᱢ ᱵᱚᱝᱜᱚ ᱯᱩᱞᱤᱥᱟᱜ ᱱᱤᱭᱟᱹ ᱠᱩᱨᱱᱤᱥ ᱮᱢᱟᱭ ᱦᱩᱭᱩᱜᱼᱟ ᱡᱮ ᱡᱚᱛᱷᱮᱥᱴᱚ ᱛᱚᱛᱯᱚᱨ ᱢᱮᱱᱟᱭᱟ᱾ ᱛᱚᱵᱮ ᱦᱮᱸ, ᱢᱚᱬᱮ ᱜᱚᱴᱮᱡ ᱟঙᱩᱞ ᱫᱚ ᱵᱟᱝ ᱥᱚᱢᱟᱱ ᱛᱟᱵᱚᱱᱟ᱾ ᱠᱤᱪᱷᱩ ᱠᱤᱪᱷᱩ ᱜᱷᱚᱴᱚᱱᱟ ᱫᱚ ᱜᱷᱚᱴᱟᱜ ᱠᱟᱱᱟ, ᱮᱵᱚᱝ ᱱᱤᱭᱟᱹ ᱜᱷᱚᱴᱚᱱᱟ ᱫᱚ ᱱᱤᱭᱟᱹ ᱠᱷᱟᱹᱞᱤ ᱫᱤᱥᱟᱹ ᱠᱟᱜ ᱦᱩᱭᱩᱜᱼᱟ᱾ ᱚᱱᱮ ᱢᱤᱫᱴᱮᱱ ᱠᱟᱛᱷᱟ ᱜᱮ ᱢᱮᱱ ᱠᱟᱫᱟ, ᱥᱳᱥᱟᱞ ᱮᱣᱟᱨᱱᱮᱥ ᱯᱨᱚᱛᱛᱮᱠᱴᱟ ᱦᱚᱲᱟᱜ ᱡᱩᱫᱤ ᱵᱟᱝ ᱦᱤᱡᱩᱜ ᱠᱷᱟᱡ, ᱱᱤᱭᱟᱹ ᱡᱤᱱᱤᱥ ᱫᱚ ᱥᱚᱢᱯᱩᱨᱱᱚ ᱨᱩᱯᱮ ᱱᱤᱨᱢᱩᱞ ᱫᱚ ᱵᱟᱝ ᱦᱩᱭᱩᱜᱼᱟ᱾ ᱛᱤᱱᱟᱹᱜ ᱫᱤᱱ ᱱᱤᱭᱟᱹ ᱫᱷᱟᱹᱨᱛᱤ ᱛᱟᱦᱮᱱᱟ, ᱜᱚᱢᱠᱮ, ᱮᱠᱟᱞ ᱛᱮᱜᱮ ᱥᱳᱥᱟᱞ ᱮᱣᱟᱨᱱᱮᱥ ᱞᱟᱹᱠᱛᱤ ᱢᱮᱱᱟᱜ ᱠᱟᱫᱟ᱾ ᱮᱱᱠᱷᱟᱱ ᱟᱨᱚ ᱱᱚᱣᱟ ᱤᱫᱤ ᱠᱟᱛᱮ ᱜᱮ ᱟᱨᱚ ᱠᱩᱠᱞᱤᱧ ᱫᱚᱦᱚᱭᱟ ᱡᱩᱣᱟᱹᱞ ᱵᱟᱹᱵᱩ ᱴᱷᱮᱱ᱾ ᱮᱱᱠᱷᱟᱱ ᱡᱩᱣᱟᱹᱞ ᱵᱟᱹᱵᱩ, ᱟᱨᱚ ᱢᱤᱫᱴᱟᱝ ᱚᱵᱷᱤᱡᱳᱜᱽ ᱡᱟᱦᱟᱸ ᱪᱩᱱᱭᱟ ᱵᱟᱹᱵᱩᱭ ᱨᱟᱠᱟᱵ ᱟᱠᱟᱫᱟ, ᱚᱱᱟ ᱫᱚ ᱯᱚᱥᱪᱤᱢ ᱵᱚᱝᱜᱚ ᱨᱮ ᱡᱟᱦᱟᱸ ᱞᱮᱠᱟ ᱦᱟᱞᱚᱛ ᱱᱤᱛ ᱧᱮᱞ ᱧᱟᱢᱚᱜ ᱠᱟᱱᱟ, ᱢᱟᱨᱰᱟᱨ ᱞᱮᱠᱟᱱ ᱜᱷᱚᱴᱚᱱ, ᱜᱩᱞᱤ ᱞᱮᱠᱟᱱ ᱜᱷᱚᱴᱚᱱ ᱧᱮᱞ ᱧᱟᱢᱚᱜ ᱠᱟᱱᱟ, ᱚᱱᱟ ᱥᱟᱶᱛᱮ ᱩᱱᱤ ᱠᱤᱱᱛᱩ ᱩᱱᱤ ᱦᱚᱸ ᱚᱵᱷᱤᱡᱳᱜᱽ ᱮ ᱨᱟᱠᱟᱵ ᱠᱟᱫᱟ ᱡᱮ ᱱᱤᱛ ᱡᱟᱦᱟᱸ ᱨᱮ ᱵᱤᱡᱮᱯᱤ ᱥᱚᱨᱠᱟᱨ ᱠᱚ ᱪᱟᱞᱟᱣ ᱮᱫᱟ, ᱚᱸᱰᱮ ᱦᱚᱸ ᱠᱤᱱᱛᱩ ᱚᱱᱠᱟᱱ ᱜᱷᱚᱴᱚᱱ ᱫᱚ ᱧᱮᱞ ᱧᱟᱢᱚᱜ ᱠᱟᱱ ᱜᱮᱭᱟ᱾ ᱟᱨ ᱵᱟᱫ ᱫᱚ ᱵᱟᱹᱧ ᱞᱟᱹᱭᱟ, ᱠᱟᱨᱚᱱ ᱟᱨ ᱢᱤᱫᱴᱟᱝ ᱡᱟᱦᱟᱸ ᱜᱷᱚᱴᱚᱱ ᱠᱤᱱᱛᱩ ᱢᱚᱱᱤᱯᱩᱨ ᱨᱮᱱᱟᱜ ᱢᱤᱫᱴᱟᱝ ᱤᱥᱩ ᱢᱮᱱᱟᱜ ᱠᱟᱫᱟ, ᱚᱸᱰᱮ ᱦᱚᱸ ᱠᱤᱱᱛᱩ ᱵᱤᱡᱮᱯᱤ ᱜᱮ ᱥᱚᱨᱠᱟᱨ ᱨᱮᱠᱚ ᱛᱟᱦᱮᱸ ᱠᱟᱱᱟ, ᱰᱚᱵᱚᱞ ᱤᱧᱡᱤᱱ ᱥᱚᱨᱠᱟᱨ ᱛᱟᱦᱮᱸ ᱠᱟᱛᱮ ᱨᱮᱦᱚᱸ ᱠᱤᱱᱛᱩ ᱚᱸᱰᱮ ᱦᱚᱸ ᱚᱱᱠᱟ ᱜᱷᱚᱴᱚᱱ ᱦᱩᱭ ᱠᱟᱱᱟ, ᱟᱹᱫᱤᱵᱟᱹᱥᱤ ᱠᱚ ᱪᱮᱛᱟᱱ ᱨᱮ ᱠᱤᱱᱛᱩ ᱱᱟᱦᱟᱪᱟᱨ ᱪᱟᱞᱟᱣ ᱠᱟᱱᱟ᱾ ᱱᱚᱣᱟ ᱤᱫᱤ ᱠᱟᱛᱮ ᱪᱮᱫ ᱯᱨᱚᱛᱤᱠᱨᱤᱭᱟ ᱜᱚᱢᱠᱮ ᱟᱢ ᱴᱷᱮᱱ? ᱚᱸᱰᱮ ᱢᱚᱱᱤᱯᱩᱨ ᱨᱮᱭᱟᱜ ᱜᱷᱚᱴᱚᱱᱟ ᱯᱩᱨᱟᱹᱯᱩᱨᱤ ᱟᱞᱟᱜᱽ ᱜᱮᱭᱟ᱾ ᱢᱤᱢᱤᱫ ᱜᱚᱴᱮᱡ ᱨᱟᱡᱽᱡᱚ ᱨᱮ ᱢᱤᱢᱤᱫ ᱜᱚᱴᱮᱡ ᱟᱞᱟᱜᱽ ᱟᱞᱟᱜᱽ ᱜᱮ ᱛᱟᱦᱮᱱᱟ᱾ ᱢᱚᱱᱤᱯᱩᱨ ᱨᱮᱭᱟᱜ ᱚᱱᱟ ᱤᱥᱩ ᱫᱚ ᱵᱟᱝ ᱠᱟᱱᱟ, ᱚᱱᱟ ᱤᱥᱩ ᱟᱞᱟᱫᱟ ᱤᱥᱩ ᱠᱟᱱᱟ᱾ ᱚᱸᱰᱮ ᱫᱚ ᱡᱚᱱᱚᱜᱚᱱ ᱥᱟᱶᱛᱮ ᱥᱚᱨᱠᱟᱨᱟᱜ ᱤᱥᱩ ᱟᱞᱟᱫᱟ ᱤᱥᱩ ᱞᱟᱹᱲᱦᱟᱹᱭ ᱪᱟᱞᱟᱜ ᱠᱟᱱᱟ, ᱟᱞᱟᱫᱟ ᱱᱤᱭᱟᱹ ᱟᱱᱫᱳᱞᱚᱱ ᱪᱟᱞᱟᱜ ᱠᱟᱱᱟ, ᱟᱞᱟᱫᱟ ᱱᱤᱭᱟᱹ ᱞᱟᱹᱲᱦᱟᱹᱭ ᱪᱟᱞᱟᱜ ᱠᱟᱱᱟ᱾ ᱢᱮᱱᱠᱷᱟᱱ ᱱᱚᱝᱠᱟᱱᱟᱜ ᱫᱚ ᱵᱟᱝ ᱠᱟᱱᱟ᱾ ᱚᱸᱰᱮ ᱦᱩᱭᱩᱜ ᱠᱟᱱᱟ, ᱛᱤᱦᱤᱧ ᱟᱢ ᱧᱮᱞ ᱢᱮ, ᱯᱩᱞᱤᱥ ᱪᱮᱛᱟᱱ ᱨᱮ ᱚᱸᱰᱮ ᱩᱱᱠᱩ ᱠᱚ ᱦᱟᱢᱞᱟᱭᱮᱫᱟ, ᱦᱟᱢᱞᱟ ᱦᱚᱸ ᱯᱩᱞᱤᱥ ᱦᱚᱸ ᱩᱱᱠᱩ ᱪᱮᱛᱟᱱ ᱨᱮ ᱦᱚᱲ ᱠᱚ ᱦᱟᱢᱞᱟᱭᱮᱫᱟ, ᱚᱸᱰᱮᱱᱟᱜ ᱟᱞᱟᱫᱟ ᱵᱤᱥᱚᱭ ᱠᱟᱱᱟ᱾ ᱛᱤᱦᱤᱧ ᱟᱵᱚ ᱡᱩᱫᱤ ᱵᱚᱱ ᱧᱮᱞ ᱞᱮᱠᱷᱟᱱ, ᱢᱟᱞᱫᱟ ᱡᱮᱞᱟ ᱨᱮ ᱱᱚᱝᱠᱟ ᱠᱚᱝᱜᱨᱮᱥ ᱨᱮᱱ ᱡᱟᱦᱟᱸᱭ ᱫᱚ ᱯᱨᱚᱫᱷᱟᱱ ᱛᱷᱮᱠᱮ ᱥᱩᱨᱩ ᱠᱚᱨᱮ ᱡᱟᱦᱟᱸᱭ ᱠᱚ ᱜᱩᱞᱤ ᱜᱚᱡ ᱠᱚᱣᱟ, ᱛᱤᱦᱤᱧ ᱵᱤᱵᱷᱤᱱᱱᱚ ᱡᱟᱭᱜᱟ ᱨᱮ, ᱛᱤᱦᱤᱧ ᱠᱟᱞᱤᱭᱟ ᱪᱚᱠ ᱨᱮ ᱱᱚᱝᱠᱟᱱᱟᱜ ᱜᱩᱞᱤ ᱪᱟᱞᱟᱜ ᱠᱟᱱᱟ, ᱛᱤᱦᱤᱧ ᱵᱤᱵᱷᱤᱱᱱᱚ ᱡᱟᱭᱜᱟ ᱨᱮ ᱱᱚᱝᱠᱟᱱᱟᱜ ᱵᱮᱥᱤ ᱚᱱᱮᱠ ᱩᱫᱟᱦᱚᱨᱚᱱ ᱢᱮᱱᱟᱜᱼᱟ᱾ ᱛᱤᱦᱤᱧ ᱟᱵᱚ ᱦᱚᱲ ᱪᱮᱛᱟᱱ ᱨᱮ, ᱛᱤᱦᱤᱧ ᱱᱮᱛᱟ ᱪᱮᱛᱟᱱ ᱨᱮ, ᱛᱤᱦᱤᱧ ᱠᱟᱣᱩᱱᱥᱤᱞᱟᱨ ᱪᱮᱛᱟᱱ ᱨᱮ, ᱛᱤᱦᱤᱧ ᱯᱨᱚᱫᱷᱟᱱ ᱪᱮᱛᱟᱱ ᱨᱮ, ᱛᱤᱦᱤᱧ ᱡᱟᱦᱟᱸᱭ ᱫᱚ ᱵᱷᱟᱞᱤ ᱵᱷᱟᱞᱤ ᱵᱮᱠᱛᱤ ᱪᱮᱛᱟᱱ ᱨᱮ ᱜᱩᱞᱤ ᱪᱟᱞᱟᱜ ᱠᱟᱱ, ᱩᱱᱠᱩᱣᱟᱜ ᱫᱚ ᱡᱟᱦᱟᱱᱟᱜ ᱵᱤᱪᱟᱹᱨ, ᱵᱤᱪᱟᱹᱨ ᱟᱨ ᱵᱤᱪᱟᱹᱨ, ᱥᱩᱴ ᱟᱣᱩᱴ ᱫᱚ ᱪᱮᱫᱟᱜ ᱵᱟᱝ ᱦᱩᱭᱩᱜ ᱠᱟᱱᱟ? ᱟᱢᱮᱢ ᱢᱮᱱ ᱫᱟᱲᱮᱭᱟᱜᱼᱟ, ᱤᱧᱤᱧ ᱢᱮᱱ ᱫᱟᱲᱮᱭᱟᱜᱼᱟ, ᱡᱟᱦᱟᱸᱭ ᱡᱮ ᱛᱤᱦᱤᱧ ᱱᱩᱠᱩ ᱫᱩᱥᱠᱨᱤᱛᱤ ᱦᱮᱱᱟᱜ ᱠᱚ ᱟᱨ ᱱᱩᱠᱩ ᱵᱚᱢ ᱯᱤᱥᱛᱚᱞ ᱟᱱ ᱛᱮᱠᱚ ᱪᱟᱞᱟᱜ ᱠᱟᱱ, ᱱᱩᱠᱩᱣᱟᱜ ᱦᱚᱸ ᱰᱤᱡᱤ ᱚᱰᱟᱨ ᱢᱟ ᱡᱮ ᱥᱩᱴ ᱟᱣᱩᱴ᱾ ᱛᱤᱦᱤᱧ ᱫᱚ ᱱᱚᱰᱮ ᱢᱟᱞᱫᱟ ᱡᱮᱞᱟ ᱨᱮ ᱛᱨᱤᱱᱢᱩᱞ ᱱᱮᱛᱟ ᱜᱮ ᱥᱟᱵ ᱧᱟᱢ ᱮᱱᱟ, ᱱᱮᱛᱟᱭ ᱞᱟᱹᱴᱩᱜᱼᱟ ᱟᱨ ᱚᱠᱚᱭᱮ ᱛᱚᱞᱟᱭ ᱛᱩᱞᱟᱹᱣ ᱫᱟᱲᱮᱭᱟᱜᱼᱟ, ᱱᱚᱝᱠᱟᱱᱟᱜ ᱢᱤᱫᱴᱮᱱ ᱨᱚᱦᱚᱥᱥᱚ ᱚᱠᱚᱭ ᱪᱮᱛᱟᱱ ᱥᱮᱫ ᱮ ᱪᱟᱞᱟᱣ ᱫᱟᱲᱮᱭᱟᱜᱼᱟ᱾ ᱟᱨ ᱩᱱᱠᱤᱱ ᱪᱮᱛᱟᱱ ᱨᱮ ᱱᱚᱝᱠᱟ ᱞᱟᱹᱲᱦᱟᱹᱭ ᱦᱩᱭᱮᱱ ᱠᱷᱟᱹᱛᱤᱨ ᱠᱟᱨᱚᱱ ᱛᱮ ᱜᱩᱞᱤ ᱜᱩᱞᱟ ᱦᱩᱭ ᱟᱠᱟᱱᱟ, ᱱᱚᱣᱟ ᱫᱚ ᱵᱟᱭ ᱚᱥᱤᱠᱟᱨ ᱫᱟᱲᱮᱭᱟᱜᱼᱟ, ᱱᱚᱣᱟ ᱫᱚ ᱡᱚᱛᱚ ᱦᱚᱲ ᱠᱚ ᱵᱟᱲᱟᱭᱟ᱾ ᱟᱨ ᱱᱚᱱᱫᱩ ᱛᱤᱣᱟᱨᱤ ᱛᱷᱮᱠᱮ ᱥᱩᱨᱩ ᱠᱚᱨᱮ ᱱᱩᱠᱩ ᱡᱚᱛᱚ ᱦᱚᱲ ᱠᱚ ᱥᱟᱵᱚᱜᱚᱜ ᱠᱟᱱ᱾ ᱪᱮᱫᱟᱜ ᱠᱚ ᱥᱟᱵᱚᱜ ᱠᱟᱱᱟ? ᱱᱩᱠᱩ ᱠᱤ ᱴᱤᱮᱢᱥᱤ ᱨᱮᱱ ᱱᱮᱛᱟ ᱵᱟᱠᱚ ᱛᱟᱦᱮᱸ ᱠᱟᱱᱟ? ᱟᱨ ᱱᱩᱠᱩ ᱠᱤ ᱱᱚᱜᱼᱚᱭ ᱡᱮ ᱮᱴᱟᱜ ᱦᱚᱲ ᱟᱨᱦᱚᱸ ᱚᱠᱚᱭᱴᱟᱜ ᱠᱟᱱᱟᱭ ᱟᱥᱚᱞ ᱢᱟᱹᱞᱤᱠ, ᱚᱠᱚᱭᱴᱟᱜ ᱠᱟᱱᱟᱭ ᱚᱱᱟ ᱨᱮᱱ ᱦᱩᱠᱩᱢᱤᱭᱟᱹ, ᱩᱱᱠᱩ ᱚᱱᱟ ᱠᱚ ᱠᱷᱚᱸᱫᱽᱨᱚᱸᱫᱽ ᱩᱰᱩᱠ ᱮᱫᱟ ᱠᱤ? ᱚᱠᱚᱭᱴᱟᱜ ᱪᱩᱱᱭᱟ ᱵᱟᱹᱵᱩ, ᱞᱟᱹᱭ ᱢᱮ᱾ ᱟᱨ ᱱᱚᱝᱠᱟ ᱛᱮ ᱱᱩᱠᱩ ᱥᱟᱹᱥᱛᱤ ᱠᱚ ᱧᱟᱢ ᱢᱟ᱾ ᱠᱤᱱᱛᱩ ᱱᱚᱝᱠᱟᱱᱟᱜ ᱦᱟᱡᱟᱨ ᱦᱟᱡᱟᱨ ᱩᱫᱟᱦᱚᱨᱚᱱ ᱠᱤᱱᱛᱩ ᱢᱮᱱᱟᱜᱼᱟ᱾ ᱛᱤᱦᱤᱧ ᱥᱩᱫᱷᱩ ᱱᱚᱰᱮ ᱫᱚ ᱵᱟᱝ, ᱱᱚᱝᱠᱟ ᱟᱭᱯᱤᱮᱥ ᱦᱚᱸᱠᱚ ᱜᱩᱞᱤ ᱜᱚᱡ ᱟᱠᱟᱱᱟ, ᱟᱨ ᱜᱩᱞᱤ ᱜᱚᱡ ᱠᱟᱛᱮ ᱦᱚᱸ ᱚᱱᱠᱟ ᱩᱱᱠᱩ ᱞᱟᱹᱜᱤᱫ ᱛᱮ ᱜᱩᱞᱤ ᱚᱰᱟᱨ ᱵᱟᱝ ᱦᱩᱭ ᱟᱠᱟᱱᱟ᱾ ᱜᱚᱢᱠᱮ, ᱮᱱᱠᱷᱟᱱ ᱱᱚᱣᱟ ᱨᱮᱱᱟᱜ ᱛᱮᱞᱟ ᱜᱮᱧ ᱮᱢ ᱦᱚᱪᱚᱭ ᱠᱟᱱᱟ, ᱪᱩᱱᱭᱟ ᱵᱟᱹᱵᱩ ᱪᱮᱫ ᱛᱮᱞᱟᱭ ᱮᱢ ᱮᱫᱟ, ᱠᱟᱹᱴᱤᱡ ᱵᱚᱱ ᱟᱸᱡᱚᱢᱟ᱾ ᱮᱱᱠᱷᱟᱱ ᱦᱮᱸ, ᱪᱩᱱᱭᱟ ᱵᱟᱹᱵᱩ, ᱟᱢ ᱞᱟᱹᱭ ᱢᱮ ᱱᱚᱣᱟ ᱨᱮᱱᱟᱜ ᱛᱮᱞᱟ᱾ ᱢᱮᱱᱟᱜᱼᱟ ᱩᱫᱟᱦᱚᱨᱚᱱ, ᱱᱚᱣᱟ ᱵᱤᱥᱚᱭ ᱠᱮ ᱞᱤᱭᱮ ᱟᱨᱦᱚᱸ ᱮᱴᱟᱜ ᱫᱤᱱ ᱟᱞᱳᱪᱚᱱᱟ ᱦᱩᱭᱩᱜᱼᱟ᱾ ᱢᱮᱱᱠᱷᱟᱱ ᱛᱤᱦᱤᱧ ᱤᱧ ᱞᱟᱦᱟ ᱠᱷᱚᱱ ᱮᱠᱟᱞ ᱛᱮᱜᱮ ᱜᱚᱢᱠᱮ, ᱟᱨ ᱚᱠᱛᱚ ᱡᱟᱹᱥᱛᱤ ᱵᱟᱹᱱᱩᱜ ᱠᱟᱫᱟ᱾ ᱱᱚᱣᱟ ᱨᱮᱱᱟᱜ ᱛᱮᱞᱟ ᱟᱞᱮ ᱞᱮ ᱠᱷᱚᱡᱽ ᱠᱟᱱᱟ, ᱪᱩᱱᱭᱟ ᱵᱟᱹᱵᱩ ᱪᱮᱫ ᱞᱟᱹᱭ ᱫᱟᱭ, ᱟᱨᱚ ᱟᱯᱮ ᱥᱟᱞᱟᱜ ᱟᱨᱚ ᱫᱚᱦᱲᱟ ᱛᱮ ᱡᱚᱯᱲᱟᱣ ᱦᱩᱭᱩᱜᱼᱟ᱾ ᱮᱱᱠᱷᱟᱱ ᱪᱩᱱᱭᱟ ᱵᱟᱹᱵᱩ, ᱦᱮᱸ, ᱞᱟᱹᱭ ᱢᱮ᱾ ᱟᱹᱰᱤ ᱢᱟᱱᱮ ᱞᱟᱸᱫᱟ ᱜᱮ ᱵᱩᱡᱷᱟᱹᱣ ᱫᱟᱹᱧ ᱡᱮ ᱡᱩᱭᱮᱞ ᱵᱟᱹᱵᱩ ᱡᱟᱦᱟᱸ ᱢᱮᱱ ᱫᱟᱭ ᱦᱟᱱᱟ ᱢᱚᱱᱤᱯᱩᱨ ᱨᱮᱭᱟᱜ ᱜᱷᱚᱴᱚᱱᱟ, ᱛᱟᱨ ᱠᱟᱨᱚᱱ ᱤᱧ ᱠᱤᱱᱛᱩ ᱯᱨᱚᱛᱷᱚᱢ ᱨᱮᱜᱮ ᱢᱤᱫᱴᱮᱱ ᱠᱟᱛᱷᱟ ᱢᱮᱛᱟᱣ ᱟᱠᱟᱫ ᱯᱮᱭᱟ, ᱡᱮᱦᱮᱛᱩ ᱚᱠᱟᱴᱟᱜ ᱴᱚᱯᱤᱠ ᱠᱟᱱᱟ ᱚᱱᱟ ᱱᱤᱭᱮ ᱜᱮ ᱟᱞᱳᱪᱚᱱᱟ ᱦᱩᱭ ᱦᱚᱪᱚᱜᱼᱟ᱾ ᱛᱚ ᱱᱚᱰᱮ ᱮᱢᱚᱱ ᱟᱞᱳᱪᱚᱱᱟ ᱦᱩᱭᱩᱜ ᱠᱟᱱᱟ, ᱢᱟᱱᱮ ᱡᱟᱦᱟᱸ ᱫᱚ ᱢᱮᱛᱟᱣᱟ ᱠᱚ ᱚᱱᱟ ᱦᱚᱪᱯᱚᱪ ᱠᱷᱤᱪᱩᱲᱤ ᱞᱮᱠᱟ ᱡᱚᱛᱚ ᱠᱤᱪᱷᱩ᱾ ᱛᱚ ᱡᱟᱭᱦᱳᱠ, ᱚᱱᱟ ᱯᱚᱨᱤᱯᱮᱠᱠᱷᱤᱛᱮ ᱜᱮ ᱤᱧ ᱡᱚᱠᱷᱚᱱ ᱚᱱᱟ ᱠᱚ ᱟᱞᱳᱪᱚᱱᱟ ᱦᱤᱡᱩᱜ ᱠᱟᱱᱟ, ᱱᱚᱜᱼᱚᱭ ᱡᱮ ᱢᱚᱱᱤᱯᱩᱨ ᱨᱮᱭᱟᱜ ᱠᱟᱛᱷᱟ ᱡᱟᱦᱟᱸ ᱢᱮᱱ ᱠᱮᱫᱟᱭ ᱡᱩᱭᱮᱞ ᱵᱟᱹᱵᱩ, ᱡᱮ ᱢᱚᱱᱤᱯᱩᱨ ᱫᱚ ᱚᱸᱰᱮ ᱚᱸᱰᱮᱱ ᱠᱚ ᱦᱚᱲᱟᱜ ᱢᱤᱫᱴᱮᱱ ᱥᱚᱢᱚᱥᱥᱟ ᱠᱟᱱᱟ, ᱚᱸᱰᱮ ᱥᱚᱨᱠᱟᱨ ᱥᱚᱸᱜᱮ ᱫᱚ ᱦᱚᱲᱟᱜ ᱤᱭᱟᱹ ᱫᱚ ᱵᱟᱝ ᱠᱟᱱᱟ᱾ ᱛᱚ ᱩᱱᱠᱩ ᱦᱚᱲ ᱫᱚ ᱚᱠᱟ ᱨᱮᱱ ᱠᱟᱱᱟ ᱠᱚ? ᱩᱱᱠᱩ ᱦᱚᱲ ᱪᱷᱟᱲᱟ ᱠᱤ ᱥᱚᱨᱠᱟᱨ ᱦᱮᱱᱟᱭᱟ? ᱥᱮ ᱥᱚᱨᱠᱟᱨ ᱠᱤ ᱢᱮᱱ ᱫᱟᱲᱮᱭᱟᱜᱼᱟ ᱡᱮ ᱩᱱᱠᱩ ᱦᱚᱲ ᱫᱚ ᱤᱧ ᱨᱮᱱ ᱵᱟᱝ ᱠᱟᱱᱟ ᱠᱚ? ᱢᱚᱱᱤᱯᱩᱨ ᱦᱚᱸ ᱵᱷᱟᱨᱚᱛ ᱫᱤᱥᱚᱢ ᱨᱮᱭᱟᱜ ᱜᱮ ᱢᱤᱫᱴᱮᱱ ᱨᱟᱡᱽᱡᱚ ᱠᱟᱱᱟ᱾ ᱛᱚ ᱚᱱᱟ ᱚᱸᱰᱮ ᱛᱤᱱᱟᱹᱜ ᱦᱚᱲ ᱠᱚ ᱜᱚᱡ ᱟᱠᱟᱱᱟ? ᱚᱸᱰᱮ ᱞᱟᱹᱭ ᱫᱟᱲᱮᱭᱟᱜᱼᱟ ᱠᱤ ᱛᱤᱱᱟᱹᱜ ᱦᱚᱲ ᱠᱚ ᱜᱩᱞᱤ ᱜᱚᱡ ᱜᱚᱢᱠᱮ, ᱟᱢ ᱦᱚᱸ ᱞᱟᱹᱭ ᱨᱮᱱᱟᱜ ᱫᱟᱣ ᱮᱢ ᱦᱩᱭᱩᱜᱼᱟ, ᱪᱩᱱᱭᱟ ᱵᱟᱵᱩᱭ ᱞᱟᱹᱭ ᱞᱮᱜᱮ, ᱪᱩᱱᱭᱟ ᱵᱟᱵᱩᱭ ᱞᱟᱹᱭ ᱞᱮᱜᱮ᱾ ᱜᱚᱢᱠᱮ, ᱮᱠᱟᱞ ᱛᱮᱜᱮ, ᱮᱠᱟᱞ ᱛᱮᱜᱮ᱾ ᱪᱩᱱᱭᱟ ᱵᱟᱵᱩᱭ ᱞᱟᱹᱭ ᱞᱮᱜᱮ, ᱟᱢ ᱦᱚᱸ ᱞᱟᱹᱭ ᱨᱮᱱᱟᱜ ᱫᱟᱣ ᱮᱢ ᱧᱟᱢᱟ᱾ ᱟᱯᱮ ᱫᱤᱥᱟᱹᱭ ᱦᱩᱭᱩᱜ ᱛᱟᱢᱟ, ᱡᱟᱦᱟᱸ ᱟᱢ ᱢᱮᱱ ᱦᱚᱪᱚᱭᱮᱫᱟᱢ ᱡᱮ ᱢᱚᱱᱤᱯᱩᱨ ᱨᱮᱭᱟᱜ ᱵᱤᱥᱚᱭ ᱫᱚ ᱥᱚᱨᱠᱟᱨ ᱨᱮᱭᱟᱜ ᱫᱚ ᱵᱟᱝ ᱠᱟᱱᱟ, ᱚᱱᱠᱟ ᱯᱨᱚᱛᱛᱮᱠᱴᱟ ᱡᱟᱭᱜᱟ ᱨᱮ, ᱯᱨᱚᱛᱛᱮᱠᱴᱟ ᱡᱟᱭᱜᱟ ᱨᱮ ᱛᱮᱦᱮᱧ ᱢᱳᱫᱤ ᱥᱚᱨᱠᱟᱨ ᱠᱤᱱᱛᱩ ᱱᱚᱝᱠᱟ ᱚᱨᱟᱡᱚᱠᱚᱛᱟ ᱯᱚᱨᱤᱥᱛᱷᱤᱛᱤ ᱛᱮᱭᱟᱨ ᱠᱟᱫᱟᱭ᱾ ᱟᱨ ᱚᱨᱟᱡᱚᱠᱚᱛᱟ ᱯᱚᱨᱤᱥᱛᱷᱤᱛᱤ ᱛᱮᱭᱟᱨ ᱤᱭᱟᱹ ᱛᱮᱜᱮ ᱫᱤᱥᱟᱹ ᱠᱟᱜ ᱯᱮ, 2024 ᱨᱮᱫᱚ, 2024 ᱨᱮ ᱚᱱᱟ ᱤᱢᱮᱡᱽ ᱠᱤᱱᱛᱩ ᱟᱨ ᱵᱟᱹᱱᱩᱜ ᱛᱟᱭᱟ᱾ 2024 ᱨᱮ ᱜᱚᱢᱠᱮ, ᱮᱱᱠᱷᱟᱱ ᱱᱚᱰᱮ ᱜᱮ ᱢᱩᱪᱟᱹᱫ ᱦᱩᱭᱩᱜ ᱛᱤᱧᱟ ᱜᱚᱢᱠᱮ, ᱱᱚᱰᱮ ᱜᱮ ᱢᱩᱪᱟᱹᱫ ᱦᱩᱭᱩᱜ ᱛᱤᱧᱟ, ᱚᱠᱛᱚ ᱦᱚᱸ ᱯᱟᱨᱚᱢ ᱦᱤᱡᱩᱜ ᱠᱟᱱᱟ᱾ ᱮᱱᱠᱷᱟᱱ ᱟᱭᱢᱟ ᱥᱟᱨᱦᱟᱣ ᱜᱚᱢᱠᱮ, ᱡᱩᱣᱮᱞ ᱢᱩᱨᱢᱩ ᱜᱚᱢᱠᱮ, ᱟᱭᱢᱟ ᱥᱟᱨᱦᱟᱣ᱾ ᱟᱨ ᱪᱩᱱᱭᱟ ᱢᱩᱨᱢᱩ ᱜᱚᱢᱠᱮ, ᱟᱢ ᱦᱚᱸ ᱟᱭᱢᱟ ᱥᱟᱨᱦᱟᱣ᱾ ᱛᱮᱦᱮᱧ ᱫᱚ ᱱᱚᱰᱮ ᱜᱤᱧ ᱛᱷᱩᱠᱟᱹᱢᱟ, ᱠᱟᱨᱚᱱ ᱚᱠᱛᱚ ᱢᱩᱪᱟᱹᱫ ᱦᱤᱡᱩᱜ ᱠᱟᱱᱟ᱾ ᱟᱭᱢᱟ ᱥᱟᱨᱦᱟᱣ ᱜᱚᱢᱠᱮ, ᱤᱧ ᱥᱟᱞᱟᱜ ᱡᱚᱯᱲᱟᱣ ᱞᱟᱹᱜᱤᱫ ᱛᱮ᱾ ᱟᱨᱦᱚᱸ ᱟᱯᱰᱮᱴ ᱞᱮ ᱦᱟᱛᱟᱣᱟ ᱟᱯᱮ ᱴᱷᱮᱱ᱾ ᱟᱨ ᱡᱟᱦᱟᱸ ᱜᱷᱚᱴᱚᱱ ᱫᱚ ᱞᱟᱹᱭ ᱦᱩᱭᱩᱜ ᱠᱟᱱ ᱛᱟᱭᱟ ᱜᱳᱣᱟᱞᱯᱩᱠᱩᱨ ᱨᱮᱱᱟᱜ ᱜᱷᱚᱴᱚᱱ, ᱠᱤᱱᱛᱩ ᱱᱚᱣᱟ ᱡᱟᱦᱟᱸᱭ ᱵᱟᱨᱭᱟ ᱜᱮᱥᱴ ᱠᱤᱱ ᱡᱚᱯᱲᱟᱣ ᱞᱮᱱᱟ, ᱚᱵᱷᱤᱡᱳᱜᱽ ᱪᱮᱛᱟᱱ ᱚᱵᱷᱤᱡᱳᱜᱽ ᱫᱚ ᱢᱮᱱᱟᱜ ᱟᱠᱟᱫ ᱜᱮᱭᱟ᱾ ᱚᱱᱟ ᱪᱮᱛᱟᱱ ᱨᱮᱜᱮ ᱱᱤᱛ ᱯᱟᱹᱣᱲᱤ ᱚᱠᱟ ᱞᱮᱠᱟ ᱠᱚ ᱞᱟᱦᱟᱭᱮᱫᱟ, ᱚᱱᱟ ᱦᱚᱸ ᱧᱮᱞ ᱨᱮᱱᱟᱜ ᱢᱮᱱᱟᱜ ᱟᱠᱟᱫᱟ᱾ ᱟᱨ ᱱᱚᱛᱮ ᱡᱟᱦᱟᱸ ᱜᱳᱣᱟᱞᱯᱩᱠᱩᱨ ᱨᱮᱱᱟᱜ ᱡᱟᱦᱟᱸ ᱜᱷᱚᱴᱚᱱ, ᱢᱩᱞ ᱡᱟᱦᱟᱸ ᱜᱷᱚᱴᱚᱱ, ᱱᱤᱛ ᱜᱳᱣᱟᱞᱯᱩᱠᱩᱨ ᱯᱩᱞᱤᱥ ᱴᱩᱴᱤ ᱠᱟᱛᱮ ᱜᱩᱞᱤ ᱠᱚ ᱟᱲᱟᱜ ᱞᱮᱫᱟ, ᱠᱤᱱᱛᱩ ᱚᱱᱟ ᱨᱮᱱᱟᱜ ᱜᱮ ᱢᱩᱞ ᱫᱳᱥᱤᱫᱟᱨ ᱥᱟᱡᱟᱠ ᱟᱞᱟᱢ ᱠᱚ ᱜᱚᱡ ᱠᱟᱫᱮᱭᱟ, ᱮᱱᱠᱟᱣᱩᱱᱴᱟᱨ ᱛᱮᱠᱚ ᱜᱚᱡ ᱟᱠᱟᱫᱮᱭᱟ᱾ ᱩᱱᱤ ᱡᱚᱠᱷᱚᱡ ᱵᱟᱝᱞᱟᱫᱮᱥ ᱥᱮᱫ ᱮ ᱪᱟᱞᱟᱜ ᱠᱟᱱ ᱛᱟᱦᱮᱸᱫ, ᱩᱱ ᱡᱚᱠᱷᱚᱡ ᱩᱱᱤ ᱮᱱᱠᱟᱣᱩᱱᱴᱟᱨ ᱛᱮᱠᱚ ᱜᱚᱡ ᱠᱟᱫᱮᱭᱟ᱾